ᱛᱮᱦᱮᱧ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱨᱟᱝ ᱯᱮᱲᱟ ᱠᱚ, ᱱᱚᱣᱟ ᱜᱚᱨᱟᱢ ᱨᱮᱱ ᱢᱟᱹᱡᱷᱤ ᱵᱟᱵᱟ, ᱢᱟᱹᱡᱷᱤ ᱟᱭᱳ, ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ, ᱡᱟᱦᱟᱸᱭ ᱠᱚᱯᱮ ᱢᱟᱨᱟᱝᱟ, ᱡᱟᱸᱜᱟ ᱡᱟᱯᱟᱜ ᱨᱮ ᱜᱚᱰ ᱡᱚᱦᱟᱨ, ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱥᱚᱞ ᱨᱮ ᱟᱹᱰᱤ ᱰᱷᱮᱨ ᱡᱤᱱᱤᱥᱤᱧ ᱟᱹᱜᱩ ᱟᱠᱟᱫᱼᱟ, ᱚᱱᱟ ᱠᱚ ᱠᱟᱹᱡ ᱤᱧ ᱩᱫᱩᱜ ᱟᱵᱚᱱᱟ, ᱚᱱᱟ ᱠᱟᱹᱡ ᱤᱧ ᱠᱩᱞᱤ ᱵᱚᱱᱟ, ᱚᱱᱟ ᱠᱚ ᱛᱤᱱᱟᱹᱜ ᱵᱚ ᱵᱟᱲᱟᱭᱟ᱾ ᱠᱟᱨᱚᱱ ᱱᱟᱦᱟᱜ ᱱᱚᱣᱟ ᱜᱟᱞᱢᱟᱨᱟᱣ ᱫᱚ ᱤᱛᱟᱹ ᱮᱨ ᱞᱮᱠᱟ ᱜᱮ ᱦᱩᱭᱩᱜᱼᱟ᱾ ᱚᱸᱰᱮ ᱯᱮ ᱧᱮᱞ ᱟᱹᱰᱤ ᱰᱷᱮᱨ ᱜᱟᱭᱤᱰᱞᱟᱭᱤᱱ ᱤᱧ ᱫᱚᱦᱚ ᱟᱠᱟᱫᱼᱟ, ᱵᱟᱨᱭᱟ ᱯᱮᱭᱟ ᱯᱷᱞᱮᱠᱥ ᱤᱧ ᱟᱹᱜᱩ ᱟᱠᱟᱫᱼᱟ᱾ ᱵᱷᱚᱞᱮᱱᱴᱤᱭᱟᱨ ᱠᱚᱲᱟ ᱠᱚ ᱯᱩᱱᱭᱟᱹ ᱢᱚᱬᱮ ᱜᱚᱴᱟᱝ ᱡᱩᱫᱤ ᱯᱮ ᱦᱤᱡᱩᱜᱼᱟ, ᱜᱚᱲᱚᱣᱟᱹᱧᱟ ᱯᱮ, ᱟᱹᱰᱤ ᱥᱩᱵᱤᱫᱷᱟ ᱠᱚᱜᱼᱟ᱾ ᱠᱟᱨᱚᱱ ᱱᱚᱰᱮ ᱢᱟ ᱯᱨᱚᱡᱮᱠᱴᱟᱨ ᱛᱟᱵᱚ ᱵᱟᱹᱱᱩᱜᱼᱟ, ᱯᱨᱚᱡᱮᱠᱴᱟᱨ ᱠᱷᱟᱱ ᱫᱚ ᱦᱩᱛᱠᱟᱹᱢ ᱤᱧ ᱩᱫᱩᱜ ᱟᱯᱮᱭᱟ᱾ ᱟᱫᱚ ᱵᱷᱚᱞᱮᱱᱴᱤᱭᱟᱨ ᱠᱚ ᱡᱩᱫᱤ ᱯᱩᱱᱭᱟᱹ ᱢᱚᱬᱮ ᱜᱚᱴᱟᱝ ᱯᱮ ᱦᱤᱡᱩᱜᱼᱟ, ᱚᱱᱟ ᱯᱷᱞᱮᱠᱥ ᱴᱟᱜ ᱠᱟᱹᱡ ᱯᱮ ᱥᱟᱵ ᱠᱮᱭᱟ᱾ ᱤᱧᱟᱹᱜ ᱜᱟᱞᱢᱟᱨᱟᱣ ᱡᱟᱦᱟᱸᱧ ᱮᱦᱚᱵᱟ, ᱮᱱᱟᱝ ᱨᱮ ᱞᱚ ᱚᱯᱷᱤᱥᱟᱨ ᱢᱟᱹᱱ ᱢᱚᱝᱜᱚᱞ ᱥᱚᱨᱮᱱ, ᱟᱵᱚ ᱠᱳᱞᱠᱟᱛᱟ ᱱᱟᱜᱟᱨ ᱯᱟᱨᱜᱟᱱᱟ ᱵᱟᱵᱟ ᱫᱮᱵᱽᱫᱩᱞᱟᱞ ᱢᱩᱨᱢᱩ, ᱩᱱᱠᱤᱱ ᱦᱚᱸ ᱢᱚᱴᱟᱢᱩᱴᱤ ᱤᱱᱟᱹ ᱠᱟᱛᱷᱟ ᱠᱚᱜᱮ ᱠᱤᱱ ᱨᱚᱲ ᱟᱠᱟᱫᱼᱟ᱾ ᱟᱫᱚᱧ ᱪᱮᱥᱴᱟᱭᱟ ᱩᱱᱠᱤᱱ ᱡᱟᱦᱟᱸ ᱦᱟᱹᱵᱤᱡ ᱠᱤᱱ ᱨᱚᱲ ᱠᱮᱜᱼᱟ, ᱚᱸᱰᱮ ᱠᱷᱚᱱ ᱠᱟᱛᱷᱟ ᱨᱚᱲ ᱨᱮᱭᱟᱜ ᱥᱮ ᱚᱸᱰᱮ ᱠᱷᱚᱱ ᱟᱵᱚ ᱱᱟᱥᱮᱱᱟᱜ ᱜᱟᱞᱢᱟᱨᱟᱣ ᱨᱮᱭᱟᱜ᱾ ᱤᱧ ᱱᱚᱰᱮ ᱠᱤᱪᱷᱩᱜᱟᱱ ᱜᱟᱭᱤᱰᱞᱟᱭᱤᱱ ᱤᱧ ᱩᱫᱩᱜᱮᱜᱼᱟ᱾ ᱛᱤᱱᱟᱹᱜ ᱦᱚᱲ ᱯᱮ ᱵᱟᱲᱟᱭᱟ, ᱵᱟᱯᱮ ᱵᱟᱲᱟᱭᱟ, ᱠᱷᱟᱹᱞᱤ ᱛᱤ ᱛᱩᱞ ᱠᱟᱛᱮ ᱞᱟᱹᱭᱟᱹᱧ ᱯᱮ ᱡᱮ ᱵᱟᱲᱟᱭᱟᱞᱮ᱾ ᱡᱩᱫᱤ ᱵᱟᱯᱮ ᱛᱩᱞᱟ, ᱮᱱᱠᱷᱟᱱᱤᱧ ᱴᱷᱤᱠᱟᱹᱭᱟ ᱵᱟᱯᱮ ᱵᱟᱲᱟᱭᱟ᱾ ᱢᱟ ᱱᱟᱦᱟᱜ, ᱱᱚᱣᱟ ᱯᱮ ᱧᱮᱞ ᱧᱟᱢᱮᱜᱼᱟ ᱛᱚ? ᱧᱮᱞ ᱧᱟᱢᱚᱜ ᱠᱟᱱᱟ? ᱴᱷᱤᱠ᱾ ᱦᱳᱭ᱾ ᱱᱚᱣᱟ ᱠᱤᱱᱛᱩ ᱢᱤᱫᱴᱤᱡ ᱜᱟᱭᱤᱰᱞᱟᱭᱤᱱ ᱠᱟᱱᱟ᱾ ᱴᱷᱤᱠ ᱜᱮᱭᱟ? ᱚᱞ ᱢᱮᱱᱟᱜᱼᱟ, Handbook on Panchayat Development Plan᱾ ᱱᱚᱣᱟ ᱛᱤᱱᱟᱹᱜ ᱦᱚᱲ ᱯᱮ ᱵᱟᱲᱟᱭᱟ, ᱛᱤᱱᱟᱹᱜ ᱦᱚᱲ ᱯᱮ ᱧᱮᱞ ᱟᱠᱟᱜᱼᱟ? ᱠᱮᱢᱨᱟᱢᱮᱱ, ᱱᱟᱥᱮᱱᱟᱜ ᱮᱢ ᱜᱚᱲᱚᱣᱟᱹᱧᱟ᱾ ᱟᱢ ᱡᱩᱫᱤ ᱵᱟᱢ ᱛᱟᱦᱮᱱᱟ, ᱟᱨ ᱢᱤᱫ ᱦᱚᱲ ᱡᱟᱦᱟᱸᱭ ᱜᱮ ᱜᱚᱲᱚᱣᱟᱹᱧ ᱯᱮ, ᱠᱟᱨᱚᱱ ᱟᱵᱚ ᱫᱚ ᱜᱟᱞᱢᱟᱨᱟᱣ ᱠᱟᱱᱟ ᱵᱚ ᱡᱮ ᱚᱠᱟ ᱡᱟᱭᱜᱟ ᱨᱮ ᱢᱮᱱᱟᱜ ᱵᱚᱱᱟ᱾ ᱥᱩᱫᱷᱩ ᱱᱮᱰᱮ ᱥᱩᱢᱩᱝ ᱫᱚ ᱵᱟᱝ ᱜᱮ ᱱᱟᱦᱟᱜ, ᱱᱮᱰᱮ ᱱᱤᱱᱟᱹᱜ, ᱢᱮᱱᱠᱷᱟᱱ ᱛᱮᱦᱮᱧ ᱡᱮ ᱱᱚᱜᱼᱚᱭ ᱥᱟᱢᱟᱝ ᱨᱮ ᱠᱮᱢᱨᱟ ᱫᱚᱲᱚᱢ ᱟᱠᱟᱱᱟ, ᱱᱚᱣᱟ ᱢᱟᱫᱽᱫᱷᱚᱢ ᱛᱮ ᱵᱷᱟᱨᱚᱛ ᱡᱟᱠᱟᱛ ᱨᱮ, ᱡᱮᱜᱮᱛ ᱡᱟᱠᱟᱛ ᱨᱮ ᱡᱟᱦᱟᱸ ᱛᱤᱱᱟᱹᱜ ᱥᱟᱱᱛᱟᱲᱤ ᱯᱟᱹᱨᱥᱤ ᱵᱩᱡᱷᱟᱹᱣ ᱦᱚᱲ ᱢᱮᱱᱟᱜ ᱠᱚᱣᱟ, ᱩᱱᱠᱩ ᱴᱷᱮᱱ ᱦᱚᱸ ᱡᱟᱛᱮ ᱵᱚ ᱥᱮᱴᱮᱨ ᱫᱟᱲᱮᱭᱟᱜ ᱢᱟ, ᱚᱱᱟ ᱠᱷᱟᱹᱛᱤᱨ ᱠᱮᱢᱨᱟᱢᱮᱱ ᱵᱚᱭᱦᱟ ᱠᱚ ᱴᱷᱮᱱ ᱦᱚᱸ ᱱᱮᱦᱚᱨ, ᱱᱚᱣᱟ ᱯᱮ ᱜᱚᱲᱚᱣᱟᱹᱧᱟ᱾ ᱛᱤᱱᱟᱹᱜ ᱦᱚᱲ ᱵᱚ ᱵᱟᱲᱟᱭᱟ ᱱᱚᱣᱟ? ᱛᱤ ᱛᱩᱞ ᱠᱟᱛᱮ ᱵᱟᱲᱟᱭ ᱦᱚᱪᱚᱧ ᱯᱮ᱾ ᱵᱟᱝ ᱯᱮ ᱵᱟᱲᱟᱭᱟ? ᱢᱟᱱᱮ ᱵᱟᱝ ᱯᱮ ᱟᱸᱡᱚᱢ ᱟᱠᱟᱫᱼᱟ᱾ ᱱᱚᱣᱟ ᱫᱚ ᱱᱟᱦᱟᱜ ᱯᱚᱧᱪᱟᱭᱮᱛ ᱨᱮ ᱡᱟᱦᱟᱸ ᱠᱟᱹᱢᱤ ᱪᱟᱞᱟᱜ, ᱚᱱᱟ ᱨᱮᱭᱟᱜ ᱜᱟᱭᱤᱰᱞᱟᱭᱤᱱ ᱠᱟᱱᱟ᱾ ᱱᱚᱣᱟ ᱥᱟᱶᱛᱮ ᱟᱨᱦᱚᱸ ᱢᱮᱱᱟᱜᱼᱟ, ᱤᱧ ᱱᱚᱛᱮᱧ ᱟᱹᱜᱩᱭᱮᱫᱼᱟ᱾ ᱱᱚᱣᱟ ᱜᱟᱭᱤᱰᱞᱟᱭᱤᱱ ᱛᱤᱱᱟᱹᱜ ᱦᱚᱲ ᱯᱮ ᱧᱮᱞ ᱟᱠᱟᱫᱼᱟ? ᱮᱠ ᱱᱚᱡᱚᱨᱮ ᱠᱚᱭᱮᱠᱴᱤ ᱥᱚᱨᱠᱟᱨᱤ ᱯᱨᱚᱠᱚᱞᱯᱚ᱾ ᱯᱚᱞᱤᱴᱤᱠᱟᱞ ᱠᱟᱛᱷᱟ ᱫᱚ ᱱᱟᱦᱟᱜ ᱵᱟᱹᱧ ᱨᱚᱲᱮᱫᱼᱟ, ᱱᱚᱣᱟ ᱠᱚᱫᱚ ᱜᱚᱵᱷᱢᱮᱱᱴᱟᱜ ᱜᱟᱭᱤᱰᱞᱟᱭᱤᱱ ᱠᱟᱱᱟ᱾ ᱜᱚᱵᱷᱢᱮᱱᱴ ᱨᱮ ᱡᱟᱦᱟᱸᱭ ᱦᱤᱡᱩᱜᱼᱟ, ᱟᱫᱚ ᱟᱡᱟᱜ ᱯᱷᱳᱴᱳᱭ ᱞᱟᱜᱟᱣ ᱜᱮᱭᱟ᱾ ᱡᱮᱦᱮᱛᱩ ᱤᱧ ᱦᱚᱸ ᱚᱸᱰᱮᱧ ᱪᱟᱹᱠᱨᱤ ᱠᱟᱱᱟ, ᱥᱮ ᱵᱟᱝ ᱪᱟᱹᱠᱨᱤ ᱨᱮᱦᱚᱸ, ᱡᱟᱦᱟᱸ ᱨᱮ ᱢᱮᱱᱟᱜᱼᱟ, ᱡᱟᱦᱟᱸᱭ ᱵᱮᱱᱟᱣ ᱟᱠᱟᱫᱼᱟ, ᱱᱚᱣᱟ ᱛᱤᱱᱟᱹᱜ ᱦᱚᱲ ᱵᱚᱱ ᱧᱮᱞ ᱟᱠᱟᱫᱼᱟ? ᱠᱮᱢᱨᱟᱢᱮᱱ, ᱱᱟᱥᱮᱱᱟᱜ ᱚᱱᱛᱮ ᱦᱚᱸ ᱟᱹᱪᱩᱨ ᱢᱮ᱾ ᱵᱟᱝ ᱵᱚ ᱧᱮᱞ ᱟᱠᱟᱫᱼᱟ ᱛᱚ? ᱦᱳᱭ ᱥᱮ ᱵᱟᱝ? ᱵᱟᱯᱮ ᱧᱮᱞ ᱟᱠᱟᱫᱼᱟ? ᱴᱷᱤᱠ᱾ ᱱᱚᱣᱟ ᱟᱨᱚ ᱢᱤᱫᱴᱟᱝ ᱜᱟᱭᱤᱰᱞᱟᱭᱤᱱ ᱢᱮᱱᱟᱜᱼᱟ, ᱢᱚᱦᱟᱛᱢᱟ ᱜᱟᱱᱫᱷᱤ ᱨᱟᱥᱴᱨᱤᱭᱚ ᱜᱨᱟᱢᱤᱱ ᱨᱳᱡᱽᱜᱟᱨ ᱜᱟᱨᱮᱱᱴᱤ ᱚᱫᱷᱤᱱᱤᱭᱚᱢ 2005᱾ ᱱᱟᱨᱮᱜᱟ ᱨᱮᱭᱟᱜ ᱡᱟᱦᱟᱸ, ᱱᱟᱨᱮᱜᱟ ᱯᱮ ᱟᱸᱡᱚᱢ ᱟᱠᱟᱫᱼᱟ? ᱟᱸᱡᱚᱢ ᱟᱠᱟᱫᱼᱟ ᱯᱮ ᱛᱚ? ᱚᱱᱟ ᱨᱮᱭᱟᱜ ᱜᱟᱭᱤᱰᱞᱟᱭᱤᱱ ᱯᱮ ᱧᱮᱞ ᱟᱠᱟᱫᱼᱟ? ᱵᱟᱯᱮ ᱧᱮᱞ ᱟᱠᱟᱫᱼᱟ? ᱴᱷᱤᱠ ᱜᱮᱭᱟ, ᱚᱱᱟ ᱨᱮᱱᱟᱜ ᱜᱟᱭᱤᱰᱞᱟᱭᱤᱱ ᱠᱟᱱᱟ ᱦᱟᱸᱜ ᱱᱚᱣᱟ ᱫᱚ᱾ ᱠᱚᱱᱱᱟᱥᱨᱤ ᱚᱠᱚᱭ ᱠᱚᱯᱮ ᱧᱟᱢᱮᱜᱼᱟ? ᱧᱟᱢᱮᱜᱼᱟ ᱯᱮ ᱛᱚ? ᱚᱱᱟ ᱨᱮᱭᱟᱜ ᱜᱟᱭᱤᱰᱞᱟᱭᱤᱱ ᱯᱮ ᱧᱮᱞ ᱟᱠᱟᱫᱼᱟ? ᱱᱚᱣᱟ ᱫᱚ ᱚᱱᱟ ᱨᱮᱭᱟᱜ ᱜᱟᱭᱤᱰᱞᱟᱭᱤᱱ ᱠᱟᱱᱟ᱾ ᱱᱚᱣᱟ ᱯᱮ ᱧᱮᱞ ᱟᱠᱟᱫᱼᱟ? Guideline for preparation of Gram Panchayat Development Plan. Cameraman, ᱢᱤᱫ ᱫᱷᱟᱣ ᱟᱨ ᱢᱤᱫ ᱫᱷᱟᱣ ᱟᱹᱪᱩᱨ ᱢᱮ᱾ ᱧᱮᱞ ᱟᱠᱟᱫᱼᱟ ᱯᱮ ᱥᱮ ᱵᱟᱝ? ᱵᱟᱲᱟᱭᱟᱯᱮ ᱥᱮ ᱵᱟᱝ? ᱵᱟᱯᱮ ᱞᱟᱹᱭᱮᱫ ᱫᱚ? ᱠᱟᱨᱚᱱ ᱤᱧᱤᱧ ᱠᱷᱚᱡᱟ, ᱡᱩᱫᱤ ᱡᱟᱦᱟᱸ ᱯᱮ ᱵᱟᱲᱟᱭᱟ, ᱥᱩᱫᱷᱩ ᱥᱩᱫᱷᱩ ᱥᱚᱢᱚᱭ ᱫᱚ ᱵᱟᱹᱧ ᱱᱚᱥᱴᱚᱭᱟ᱾ ᱤᱧ ᱦᱚᱸ ᱢᱮᱫᱽᱱᱤᱯᱩᱨ ᱠᱷᱚᱱᱤᱧ ᱦᱮᱡ ᱟᱠᱟᱱᱟ ᱱᱚᱰᱮ, ᱪᱮᱫᱟᱜ ᱟᱯᱮᱭᱟᱜ ᱥᱚᱢᱚᱭᱤᱧ ᱱᱚᱥᱴᱚᱭᱟ? ᱡᱩᱫᱤ ᱵᱟᱯᱮ ᱵᱟᱲᱟᱭᱟ, ᱮᱱᱠᱷᱟᱱ ᱵᱚ ᱜᱟᱞᱢᱟᱨᱟᱣᱟ, ᱦᱮᱸ? ᱟᱨ ᱵᱟᱠᱷᱟᱱ ᱢᱤᱫᱴᱟᱝ ᱜᱟᱱ ᱞᱟᱜᱽᱲᱮ ᱥᱮᱨᱮᱧ ᱠᱟᱛᱮᱧ ᱢᱩᱪᱟᱹᱫ ᱠᱟᱜᱼᱟ, ᱥᱚᱡᱷᱮ ᱥᱚᱡᱷᱮ᱾ ᱥᱮ ᱪᱮᱫ? ᱥᱩᱫᱷᱩ ᱥᱩᱫᱷᱩ ᱥᱚᱢᱚᱭ ᱫᱚ ᱵᱟᱵᱚ ᱱᱚᱥᱴᱚᱭᱟ᱾ ᱵᱟᱲᱟᱭᱟᱯᱮ ᱥᱮ ᱵᱟᱝ? ᱵᱟᱝ᱾ ᱟᱨᱚ ᱢᱤᱫᱴᱟᱝ ᱤᱧ ᱟᱹᱜᱩ ᱠᱮᱜᱼᱟ, ᱥᱳᱥᱟᱞ ᱚᱰᱤᱴ᱾ ᱟᱸᱡᱚᱢ ᱟᱠᱟᱫ ᱯᱮ? ᱵᱟᱲᱟᱭᱟᱯᱮ? ᱢᱤᱫ ᱦᱚᱲ ᱜᱚᱢᱠᱮ ᱵᱚᱦᱚᱜ ᱥᱚᱡᱷᱮᱧ ᱧᱮᱞ ᱠᱮᱫᱮᱭᱟ ᱥᱟᱢᱟᱝ ᱨᱮ, ᱩᱱᱤ ᱵᱟᱲᱟᱭᱟ, ᱟᱨ ᱵᱟᱯᱮ ᱵᱟᱲᱟᱭᱟ᱾ ᱴᱷᱤᱠ ᱜᱮᱭᱟ᱾ ᱱᱚᱣᱟ ᱫᱚ ᱳᱭᱮᱥᱴ ᱵᱮᱝᱜᱚᱞ ᱜᱚᱵᱷᱢᱮᱱᱴᱟᱜ GPDP guideline ᱠᱟᱱᱟ᱾ ᱱᱚᱣᱟ ᱛᱤᱱᱟᱹᱜ ᱦᱚᱲ ᱯᱮ ᱵᱟᱲᱟᱭᱟ? ᱱᱚᱣᱟ ᱫᱚᱯᱮ ᱟᱸᱡᱚᱢ ᱟᱠᱟᱜᱼᱟ? ᱵᱟᱝ ᱯᱮ ᱟᱸᱡᱚᱢ ᱟᱠᱟᱜᱼᱟ? ᱟᱪᱪᱷᱟ᱾ ᱱᱚᱝᱠᱟᱱᱟᱜ ᱟᱨᱦᱚᱸ ᱟᱹᱰᱤ ᱰᱷᱮᱨ ᱜᱟᱭᱤᱰᱞᱟᱭᱤᱱ ᱢᱮᱱᱟᱜᱼᱟ᱾ ᱟᱫᱚ ᱱᱤᱛᱚᱜ ᱫᱚ ᱜᱟᱭᱤᱰᱞᱟᱭᱤᱱ ᱥᱮᱫ ᱫᱚ ᱵᱟᱹᱧ ᱪᱟᱞᱟᱜᱼᱟ᱾ ᱡᱟᱠ, ᱵᱟᱯᱮ ᱟᱸᱡᱚᱢ ᱟᱠᱟᱫ, ᱱᱚᱣᱟᱧ ᱵᱩᱡᱽ ᱧᱟᱢ ᱠᱮᱜᱼᱟ᱾ ᱱᱚᱣᱟ ᱠᱚ ᱠᱤ ᱱᱟᱥᱮᱱᱟᱜ ᱵᱟᱲᱟᱭ ᱨᱮᱱᱟᱝ ᱤᱪᱪᱷᱟ ᱢᱮᱱᱟᱜᱼᱟ? ᱴᱷᱤᱠ ᱜᱮᱭᱟ᱾ ᱤᱧ ᱫᱩᱧ ᱢᱟᱥᱴᱟᱨ ᱠᱟᱱᱟ ᱛᱚ, ᱢᱟᱪᱮᱫ ᱠᱟᱱᱟ ᱛᱚᱧ, ᱟᱫᱚᱧ ᱵᱟᱲᱟᱭᱟ, ᱢᱚᱜᱚᱡᱽ ᱨᱮ ᱛᱮᱦᱮᱧ ᱡᱟᱦᱟᱸ ᱛᱤᱱᱟᱹᱜ ᱱᱟᱦᱟᱜ ᱱᱚᱛᱮ ᱠᱷᱚᱱ ᱠᱚᱧ ᱮᱢᱟ ᱯᱮᱭᱟ, ᱥᱮᱞᱮ ᱮᱢᱟ ᱯᱮᱭᱟ, ᱮᱢᱟ ᱵᱚᱱᱟ ᱵᱚᱱ, ᱵᱚᱦᱚᱜ ᱨᱮᱫᱚ ᱚᱲᱟᱜ ᱦᱟᱹᱵᱤᱡ ᱵᱟᱯᱮ ᱥᱮᱴᱮᱨ ᱫᱟᱲᱮᱭᱟᱜᱼᱟ᱾ ᱟᱫᱚ ᱡᱟᱦᱟᱸᱭ ᱰᱟᱭᱨᱤ ᱠᱚᱠᱚ ᱮᱢ ᱟᱠᱟᱫ ᱯᱮᱭᱟ, ᱢᱤᱢᱤᱫᱴᱟᱝ ᱞᱟᱭᱤᱱ, ᱢᱤᱢᱤᱫᱴᱟᱝ ᱱᱳᱴ ᱠᱟᱛᱮ ᱫᱚᱦᱚ ᱠᱟᱜ ᱯᱮ᱾ ᱚᱲᱟᱜ ᱨᱮ ᱪᱟᱞᱟᱜ ᱯᱮ ᱱᱟᱦᱟᱜ, ᱟᱨ ᱢᱳᱵᱟᱭᱤᱞ ᱛᱟᱯᱮ ᱚᱰᱚᱠ ᱯᱮ, ᱟᱨ ᱚᱸᱰᱮ ᱜᱷᱟᱱᱴᱟᱭ ᱯᱮ, ᱚᱸᱰᱮ ᱡᱚᱛᱚᱣᱟᱜ ᱯᱮ ᱧᱟᱢᱟ ᱱᱟᱦᱟᱜ᱾ ᱠᱟᱨᱚᱱ ᱡᱩᱫᱤ ᱤᱱᱟᱹ ᱞᱟᱭᱤᱱ ᱦᱚᱸ ᱵᱟᱯᱮ ᱚᱞ ᱠᱟᱜᱼᱟ ᱥᱮ, ᱚᱲᱟᱜ ᱨᱮᱫᱚ ᱯᱮ ᱪᱮᱫ ᱪᱚᱠᱚ ᱞᱟᱹᱭ ᱠᱮᱜᱼᱟ, ᱦᱟᱱᱛᱮ ᱠᱷᱚᱱ ᱱᱟᱛᱮ ᱠᱷᱚᱱ ᱪᱟᱵᱟᱭᱮᱱᱟ᱾ ᱛᱚ ᱚᱱᱟᱨᱮ ᱢᱤᱢᱤᱫᱴᱟᱝ ᱱᱳᱴ ᱯᱮ, ᱟᱹᱰᱤ ᱡᱟᱹᱥᱛᱤ ᱫᱚ ᱱᱟᱦᱟᱜ ᱵᱟᱝ᱾ ᱛᱮᱦᱮᱧ ᱫᱚ ᱡᱟᱦᱟᱸ ᱵᱚ ᱜᱟᱞᱢᱟᱨᱟᱣᱟ, ᱤᱛᱟᱹ ᱮᱨ ᱞᱮᱠᱟ ᱜᱮᱵᱚ ᱜᱟᱞᱢᱟᱨᱟᱣᱟ᱾ ᱪᱚᱞᱚ ᱴᱷᱤᱠ ᱜᱮᱭᱟ, ᱱᱮᱰᱮ ᱦᱟᱹᱵᱤᱡ᱾ ᱤ-ᱜᱨᱟᱢ ᱥᱣᱚᱨᱟᱡᱽ ᱛᱤᱱᱟᱹᱜ ᱦᱚᱲ ᱯᱮ ᱵᱟᱲᱟᱭᱟ? ᱠᱮᱢᱨᱟᱢᱮᱱ, ᱜᱚᱢᱠᱮ, ᱟᱢ ᱜᱮ, ᱟᱢ ᱦᱚᱸ ᱠᱟᱹᱡ ᱜᱚᱲᱚᱣᱟᱹᱧ ᱢᱮ᱾ ᱤ-ᱜᱨᱟᱢ ᱥᱣᱚᱨᱟᱡᱽ ᱛᱤᱱᱟᱹᱜ ᱦᱚᱲ ᱯᱮ ᱵᱟᱲᱟᱭᱟ? ᱛᱤ ᱛᱩᱞ ᱯᱮ᱾ ᱛᱤᱱᱟᱹᱜ ᱦᱚᱲ ᱯᱮ ᱵᱟᱲᱟᱭᱟ? ᱵᱟᱝ ᱵᱟᱲᱟᱭ ᱠᱚᱫᱚ ᱵᱟᱹᱧ ᱢᱮᱱ ᱟᱠᱟᱫᱼᱟ᱾ ᱛᱤᱱᱟᱹᱜ ᱦᱚᱲ ᱯᱮ ᱵᱟᱲᱟᱭᱟ? ᱵᱟᱝ ᱯᱮ ᱵᱟᱲᱟᱭᱟ? ᱛᱟᱭ ᱛᱚ? ᱟᱪᱪᱷᱟ, GPDP website ᱛᱤᱱᱟᱹᱜ ᱦᱚᱲ ᱯᱮ ᱧᱮᱞ ᱟᱠᱟᱫᱼᱟ? ᱵᱟᱯᱮ ᱧᱮᱞ ᱟᱠᱟᱫᱼᱟ? ᱴᱷᱤᱠ ᱜᱮᱭᱟ, ᱤᱧᱟᱹᱜ ᱜᱮᱧᱡᱤ ᱨᱮ ᱢᱤᱫᱴᱟᱝ ᱚᱞ ᱢᱮᱱᱟᱜᱼᱟ, ᱱᱚᱣᱟ ᱛᱤᱱᱟᱹᱜ ᱦᱚᱲ ᱯᱮ ᱧᱮᱞ ᱟᱠᱟᱫᱼᱟ ᱥᱮ ᱯᱮ ᱟᱸᱡᱚᱢ ᱟᱠᱟᱫᱼᱟ? ᱮᱠᱪᱩᱭᱮᱞᱤ ᱱᱚᱣᱟ ᱫᱚᱧ ᱵᱮᱱᱟᱣ ᱦᱚᱪᱚ ᱟᱠᱟᱫᱼᱟ, ᱯᱨᱤᱱᱴ ᱦᱚᱪᱚ ᱟᱠᱟᱫᱟᱹᱧ᱾ ᱧᱮᱞ ᱧᱟᱢᱚᱜ ᱠᱟᱱᱟ? International Decades of Indigenous Languages 2022-2032᱾ ᱵᱟᱝ, ᱱᱚᱣᱟ ᱛᱤᱱᱟᱹᱜ ᱦᱚᱲ ᱯᱮ ᱵᱟᱲᱟᱭᱟ? Sustainable Development Goals ᱡᱟᱠ, ᱵᱟᱯᱮ ᱟᱸᱡᱚᱢ ᱟᱠᱟᱜᱼᱟ᱾ ᱱᱚᱣᱟ ᱠᱚᱯᱮ ᱧᱮᱞ ᱟᱠᱟᱜᱼᱟ? ᱱᱚᱣᱟ ᱠᱚ ᱱᱤᱭᱟᱹ ᱞᱟᱦᱟᱛᱮ? ᱵᱟᱝ, ᱵᱟᱝ᱾ ᱱᱚᱰᱮ ᱧᱮᱞ ᱯᱮ, ᱱᱚᱰᱮ ᱢᱮᱱᱟᱜᱼᱟ, ᱱᱚᱴᱤ ᱨᱤᱡᱩᱞᱩᱥᱚᱱ ᱞᱮᱠᱟ ᱚᱞ ᱢᱮᱱᱟᱜᱼᱟ᱾ ᱡᱚᱛᱚ ᱟᱹᱛᱩ ᱪᱮᱛᱟᱱ ᱨᱮ ᱠᱟᱱᱟ᱾ Poverty free and livelihood enhanced village, healthy village, child friendly village, village with adequate water, clean and green village. ᱞᱟᱛᱟᱨ ᱨᱮ ᱢᱮᱱᱟᱜᱼᱟ village with independent infrastructure, social just secured village, village with good governance, women friendly village. ᱱᱚᱣᱟ ᱠᱚ ᱛᱤᱱᱟᱹᱜ ᱦᱚᱲ ᱯᱮ ᱟᱸᱡᱚᱢ ᱟᱠᱟᱫᱼᱟ? ᱡᱟᱠ, ᱢᱟᱱᱮ ᱯᱩᱭᱞᱩ ᱫᱷᱟᱣ ᱵᱚ ᱜᱟᱞᱢᱟᱨᱟᱣ ᱠᱟᱱᱟ, ᱛᱟᱭ ᱛᱚ? ᱴᱷᱤᱠ᱾ ᱟᱫᱚ ᱢᱤᱫᱴᱟᱝ ᱠᱟᱛᱷᱟ ᱛᱟᱦᱞᱮ ᱥᱟᱯᱷᱟ ᱥᱟᱯᱷᱟᱧ ᱢᱮᱱᱟ, ᱡᱟᱦᱟᱸᱭ ᱡᱩᱫᱤ ᱯᱮ ᱢᱮᱱᱟ ᱥᱚᱨᱠᱟᱨᱮ ᱮᱲᱮ ᱠᱟᱱᱟ, ᱱᱚᱣᱟ ᱫᱚ ᱵᱷᱩᱞ ᱠᱟᱛᱷᱟ ᱯᱮ ᱢᱮᱱᱮᱜᱼᱟ᱾ ᱪᱮᱫᱟᱜ ᱥᱮ ᱟᱢ ᱵᱟᱲᱟᱭ ᱜᱮ ᱵᱟᱢ ᱵᱟᱲᱟᱭᱟ ᱪᱮᱫ ᱦᱚᱸ, ᱟᱫᱚ ᱮᱲᱮ ᱢᱮᱠᱷᱟᱱ ᱵᱟᱭ ᱮᱲᱮᱢ ᱠᱷᱟᱱ ᱪᱮᱫ ᱦᱩᱭᱩᱜᱼᱟ? ᱡᱚᱛᱚ ᱚᱱᱟ ᱫᱚ ᱜᱚᱨᱢᱮᱱᱴ ᱪᱮᱫ ᱮ ᱪᱮᱠᱟᱭᱮᱜᱼᱟ, ᱪᱮᱫ ᱮ ᱠᱟᱹᱢᱤ ᱠᱟᱱᱟ, ᱚᱱᱟ ᱠᱚᱨᱮᱱᱟᱜ ᱜᱟᱭᱤᱰᱞᱟᱭᱤᱱ ᱠᱟᱱ ᱛᱟᱦᱮᱸ ᱠᱟᱱᱟ᱾ ᱱᱚᱣᱟ ᱡᱟᱦᱟᱸ ᱠᱟᱱᱟ, ᱱᱤᱛᱚᱜ ᱫᱚ ᱱᱚᱣᱟ ᱪᱮᱛᱟᱱ ᱨᱮ ᱠᱟᱹᱢᱤ ᱪᱟᱞᱟᱜ ᱠᱟᱱᱟ᱾ ᱟᱫᱚ ᱵᱟᱝ ᱵᱚ ᱵᱟᱲᱟᱭᱟ, ᱱᱚᱣᱟ ᱫᱚ ᱥᱟᱹᱨᱤᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱪᱟᱨᱪᱟᱣ ᱞᱟᱹᱠᱛᱤ ᱠᱟᱱᱟ, ᱟᱹᱰᱤ ᱠᱷᱟᱴᱚ ᱛᱮᱵᱚ ᱪᱟᱨᱪᱟᱭᱟ, ᱠᱟᱨᱚᱱ ᱯᱟᱨᱜᱟᱱᱟ ᱵᱟᱵᱟ ᱠᱚ ᱢᱮᱱ ᱟᱠᱟᱫᱤᱧᱟ 30 ᱠᱷᱚᱱ 40 ᱢᱤᱱᱤᱴ ᱛᱮ ᱟᱢ ᱪᱟᱵᱟ ᱦᱩᱭᱩᱜᱼᱟ, ᱤᱱᱟᱹᱜ ᱜᱤᱧ ᱢᱮᱱᱟ, ᱠᱟᱨᱚᱱ ᱥᱚᱢᱚᱭ ᱫᱚ ᱨᱮᱥᱯᱮᱠᱴ ᱦᱩᱭ ᱟᱵᱚᱣᱟ᱾ ᱡᱟᱦᱟᱸ ᱛᱮᱦᱮᱧ ᱟᱠᱷᱲᱟ ᱠᱚ ᱮᱢ ᱟᱠᱟᱫ ᱵᱚᱱᱟ, ᱤᱱᱟᱹ ᱢᱚᱫᱽᱫᱷᱮ ᱨᱮᱜᱮ ᱛᱤᱱᱟᱹᱜ ᱵᱚ ᱪᱮᱫ ᱫᱟᱲᱮᱭᱟᱜᱼᱟ, ᱚᱱᱟ ᱫᱚ ᱤᱧᱟᱹᱜ ᱠᱮᱞᱤ ᱦᱩᱭᱩᱜᱼᱟ ᱟᱨ ᱟᱯᱮᱭᱟᱜ ᱦᱚᱸ, ᱤᱧ ᱛᱤᱱᱟᱹᱜ ᱤᱧ ᱮᱢ ᱫᱟᱲᱮᱭᱟᱯᱮᱭᱟ ᱟᱨ ᱟᱯᱮ ᱛᱤᱱᱟᱹᱜ ᱯᱮ ᱠᱮᱪ ᱫᱟᱲᱮᱭᱟᱜᱼᱟ, ᱡᱟᱛᱮ ᱛᱮᱦᱮᱧ ᱡᱮ ᱱᱚᱜᱼᱚᱭ ᱛᱤᱱᱟᱹᱜ ᱠᱚᱥᱴᱚ ᱟᱛᱮ ᱱᱚᱰᱮ ᱵᱚ ᱡᱟᱨᱣᱟ ᱟᱠᱟᱱᱟ, ᱡᱟᱦᱟᱸᱭ ᱚᱨᱜᱟᱱᱟᱭᱡᱤᱝ ᱠᱟᱱᱟ ᱠᱚ, ᱡᱟᱦᱟᱸᱭ ᱠᱚ ᱱᱚᱣᱟ ᱞᱮ ᱵᱟᱲᱟᱭᱟ, ᱩᱱᱠᱩ ᱞᱮ ᱵᱩᱡᱽ ᱟᱠᱟᱫᱼᱟ ᱛᱤᱱᱟᱹᱜ ᱠᱚᱥᱴᱚ ᱦᱩᱭᱩᱜ ᱵᱟᱝ ᱦᱩᱭᱩᱜ, ᱯᱟᱨᱢᱤᱥᱚᱱ ᱵᱟᱠᱚ ᱮᱢᱚᱜ, ᱟᱹᱰᱤ ᱠᱚᱥᱴᱚ ᱛᱮ ᱛᱮᱦᱮᱧ ᱠᱚᱨᱟᱣ ᱟᱠᱟᱱᱟ᱾ ᱚᱱᱟ ᱟᱞᱚ ᱵᱚ ᱵᱮᱠᱟᱨ ᱦᱚᱪᱚᱭ ᱢᱟ, ᱱᱤᱭᱟᱹ ᱜᱮ ᱤᱧᱟᱹᱜ ᱱᱮᱦᱚᱨ᱾ ᱟᱫᱚ ᱡᱟᱠ, ᱜᱟᱞᱢᱟᱨᱟᱣ ᱵᱚ ᱮᱦᱚᱵᱟ᱾ ᱤᱧ ᱢᱤᱫᱴᱟᱝ ᱠᱟᱛᱷᱟ ᱠᱷᱚᱱᱤᱧ ᱮᱦᱚᱵᱮᱜᱼᱟ᱾ ᱟᱵᱚ ᱫᱚ ᱥᱟᱱᱟᱢ ᱟᱹᱛᱩ ᱨᱮᱵᱚ ᱛᱟᱦᱮᱱᱟ᱾ ᱟᱹᱛᱩ ᱨᱮ ᱢᱟᱹᱡᱷᱤ ᱵᱟᱵᱟᱭ ᱛᱟᱦᱮᱱᱟ, ᱢᱟᱹᱡᱷᱤ ᱟᱭᱳ, ᱟᱨ ᱩᱱᱤ ᱨᱤᱱ ᱥᱟᱯᱟᱵ ᱛᱤ, ᱟᱨ ᱵᱟᱫ ᱵᱟᱹᱠᱤ ᱫᱚᱵᱚ ᱞᱟᱹᱭᱚᱜᱼᱟ ᱟᱵᱚ ᱫᱚ ᱢᱟᱹᱡᱷᱤ ᱦᱚᱯᱚᱱ ᱟᱨ ᱢᱟᱹᱡᱷᱤ ᱦᱚᱯᱚᱱᱨᱟ ᱠᱟᱱᱟ ᱵᱚᱱ᱾ ᱱᱤᱭᱟᱹ ᱜᱮᱛᱚ᱾ ᱱᱚᱣᱟ ᱫᱚ ᱥᱚᱢᱟᱡᱽ ᱨᱮᱱᱟᱜ ᱟᱵᱚᱣᱟᱜ ᱵᱮᱵᱚᱥᱛᱷᱟ ᱠᱟᱱᱟ᱾ ᱤᱧ ᱞᱟᱹᱭᱟᱹᱧ ᱯᱮ, ᱟᱵᱚᱣᱟᱜ ᱫᱚ ᱢᱟᱹᱡᱷᱤ ᱟᱹᱨᱤ ᱢᱮᱱᱟᱜᱼᱟ᱾ ᱟᱹᱛᱩ ᱨᱮᱫᱚ ᱢᱟᱹᱡᱷᱤ ᱵᱮᱵᱚᱥᱛᱟ, ᱡᱚᱠᱷᱚᱱ ᱜᱮ ᱟᱹᱛᱩ ᱠᱷᱚᱱ ᱪᱮᱛᱟᱱ ᱵᱚ ᱨᱟᱠᱟᱵᱟ, ᱤᱱᱟᱹ ᱯᱚᱨᱮ ᱫᱚ ᱯᱟᱨᱜᱟᱱᱟ ᱠᱚᱠᱚ ᱦᱤᱡᱩᱜᱼᱟ᱾ ᱥᱟᱶᱛᱟ ᱨᱮᱱᱟᱝ ᱡᱟᱦᱟᱸ ᱛᱤᱱᱟᱹᱜ ᱜᱮ ᱠᱟᱹᱢᱤ ᱦᱩᱭᱩᱜ ᱠᱟᱱᱟ, ᱵᱟᱯᱞᱟ, ᱵᱤᱦᱟ, ᱪᱷᱩᱛ, ᱪᱷᱟᱹᱴᱭᱟᱹᱨ, ᱢᱚᱨᱱᱟ ᱜᱚᱨᱱᱟ, ᱡᱟᱦᱟᱸ ᱛᱤᱱᱟᱹᱜ ᱜᱮ ᱠᱟᱹᱢᱤ, ᱡᱚᱛᱚ ᱜᱮ ᱟᱹᱛᱩ ᱨᱮᱜᱮ ᱢᱩᱪᱟᱹᱫᱚᱜ ᱠᱟᱱᱟ᱾ ᱱᱚᱣᱟ ᱞᱟᱹᱜᱤᱫ ᱛᱮ ᱯᱟᱨᱜᱟᱱᱟ ᱦᱟᱜ ᱞᱟᱹᱠᱛᱤ ᱫᱚ ᱵᱟᱹᱱᱩᱜ ᱟᱱᱟ᱾ ᱛᱟᱦᱞᱮ ᱯᱟᱨᱜᱟᱱᱟ ᱚᱠᱟ ᱨᱮᱠᱚ ᱞᱟᱹᱠᱛᱤᱜ ᱠᱟᱱᱟ? ᱥᱮᱫᱟᱭ ᱛᱤᱥ ᱠᱚ ᱞᱟᱹᱠᱛᱤ ᱞᱮᱱᱟ, ᱱᱤᱛᱚᱜ ᱚᱠᱟ ᱨᱮᱠᱚ ᱞᱟᱹᱠᱛᱤᱜ ᱠᱟᱱᱟ? ᱠᱟᱨᱚᱱ ᱡᱟᱦᱟᱸᱭ ᱠᱚ ᱥᱳᱥᱟᱞ ᱢᱤᱰᱤᱭᱟ ᱯᱮ ᱜᱷᱟᱱᱴᱟᱭᱮᱜᱼᱟ, ᱟᱹᱰᱤ ᱨᱚᱠᱚᱢ ᱵᱟᱹᱲᱤᱡ ᱱᱤᱭᱩᱡᱽ, ᱟᱹᱰᱤ ᱨᱚᱠᱚᱢ ᱵᱟᱹᱲᱤᱡ ᱠᱚᱢᱮᱱᱴ, ᱵᱟᱹᱲᱤᱡ ᱜᱟᱯᱟᱞᱢᱟᱨᱟᱣ ᱥᱳᱥᱟᱞ ᱢᱤᱰᱤᱭᱟ ᱨᱮ ᱢᱮᱱᱟᱜᱼᱟ, ᱱᱚᱣᱟᱧ ᱵᱟᱲᱟᱭᱟ ᱤᱧ᱾ ᱠᱟᱨᱚᱱ ᱤᱧ ᱦᱚᱸ ᱚᱱᱟ ᱨᱤᱱᱤᱡ ᱜᱮ ᱢᱤᱫᱴᱤᱡ ᱯᱟᱨᱴ ᱠᱟᱹᱱᱟᱹᱧ ᱛᱚ, ᱤᱧ ᱦᱚᱸ ᱥᱳᱥᱟᱞ ᱢᱤᱰᱤᱭᱟ ᱨᱤᱧ ᱟᱲᱟᱜᱟ᱾ ᱵᱟᱵᱚ ᱵᱩᱡᱷᱟᱹᱣ ᱠᱟᱜ ᱠᱷᱟᱱ, ᱚᱸᱰᱮ ᱵᱟᱵᱚ ᱠᱚᱢᱮᱱᱴ ᱫᱟᱲᱮᱭᱟᱜᱼᱟ, ᱵᱟᱵᱚ ᱛᱮᱞᱟ ᱫᱟᱲᱮᱭᱟᱜᱼᱟ ᱡᱮ ᱯᱟᱨᱜᱟᱱᱟ ᱨᱮᱱᱟᱜ ᱞᱟᱹᱠᱛᱤ ᱫᱚ ᱪᱮᱫ, ᱚᱠᱟᱨᱮ? ᱥᱮᱫᱟᱭ ᱫᱚ ᱢᱟᱛᱨᱚ ᱛᱟᱦᱮᱸ ᱠᱟᱱᱟ ᱚᱠᱟᱨᱮ? ᱵᱟᱝ, ᱵᱤᱪᱟᱹᱨ ᱵᱮᱵᱚᱥᱛᱷᱟ ᱨᱮ᱾ ᱛᱟᱭ ᱛᱚ? ᱢᱟᱱᱟ, ᱵᱟᱯᱞᱟ, ᱵᱤᱦᱟ, ᱪᱷᱩᱛ, ᱪᱷᱟᱹᱴᱭᱟᱹᱨ, ᱱᱚᱣᱟ ᱨᱮᱫᱚ ᱚᱠᱟ ᱨᱮᱦᱚᱸ ᱯᱟᱨᱜᱟᱱᱟ ᱵᱟᱹᱱᱩᱜ ᱠᱚᱣᱟ᱾ ᱡᱚᱠᱷᱚᱱ ᱱᱮᱭᱟᱣ ᱠᱷᱟᱹᱯᱟᱹᱨᱤ ᱦᱩᱭᱩᱜᱼᱟ, ᱩᱱ ᱫᱚ ᱠᱤᱱᱛᱩ ᱡᱚᱠᱷᱚᱱ ᱜᱮ ᱵᱤᱪᱟᱹᱨ ᱵᱟᱠᱚ ᱫᱟᱲᱮᱭᱟᱜᱼᱟ, ᱯᱩᱲᱥᱤ ᱠᱚ ᱨᱟᱠᱟᱵᱼᱟ, ᱯᱤᱲ ᱠᱚ ᱨᱟᱠᱟᱵᱼᱟ, ᱢᱩᱞᱩᱠ ᱛᱚᱞᱟᱴ ᱱᱚᱝᱠᱟᱱᱟᱜ ᱢᱮᱱᱟᱜᱼᱟ᱾ ᱤᱱᱟᱹ ᱵᱟᱫ ᱠᱟᱛᱮ ᱡᱟᱦᱟᱸ ᱨᱮ ᱯᱟᱨᱜᱟᱱᱟ ᱞᱟᱹᱠᱛᱤ ᱛᱟᱦᱮᱸ ᱠᱟᱱᱟ? ᱵᱟᱭ ᱛᱟᱦᱮᱸ ᱠᱟᱱᱟ᱾ ᱠᱤᱪᱷᱩ ᱜᱟᱱ ᱦᱚᱲ ᱠᱚ ᱞᱟᱹᱞᱟᱹᱭ ᱠᱟᱱᱟ ᱡᱮ ᱯᱟᱨᱜᱟᱱᱟ ᱨᱮᱱᱟᱜ ᱞᱟᱹᱠᱛᱤ ᱵᱟᱹᱱᱩᱜ ᱟᱱᱟᱝ, ᱡᱚᱛᱚ ᱥᱟᱶᱛᱟ ᱨᱮᱭᱟᱜ ᱠᱟᱹᱢᱤ ᱟᱹᱛᱩ ᱨᱮ ᱦᱩᱭᱩᱜ ᱠᱟᱱᱟ᱾ ᱤᱧ ᱞᱟᱹᱭᱟᱹᱧ ᱯᱮ, ᱛᱮᱦᱮᱧ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱮᱠᱞᱟ ᱛᱮ ᱡᱩᱫᱤ ᱪᱮᱥᱴᱟ ᱠᱮᱭᱟ, ᱱᱩᱱᱟᱹᱜ ᱦᱚᱲᱮ ᱡᱟᱨᱣᱟ ᱫᱟᱲᱮᱭᱟᱵᱚᱱᱟ? ᱢᱟ ᱱᱟᱦᱟᱜ ᱩᱭᱦᱟᱹᱨ ᱯᱮ᱾ ᱡᱩᱫᱤ ᱵᱟᱭ ᱫᱟᱲᱮᱭᱟᱜᱼᱟ, ᱛᱟᱦᱞᱮ ᱟᱵᱚ ᱯᱟᱨᱜᱟᱱᱟ ᱵᱚ ᱞᱟᱹᱠᱛᱤᱭᱟᱠᱚᱣᱟ ᱥᱮ ᱵᱟᱝ? ᱱᱚᱣᱟ ᱡᱮ ᱡᱟᱨᱣᱟ ᱠᱮᱫ ᱵᱚᱱᱟ ᱠᱚ, ᱱᱚᱣᱟ ᱫᱚ ᱢᱤᱫᱴᱟᱝ ᱪᱮᱱᱮᱞ ᱛᱟᱵᱚ ᱢᱮᱱᱟᱜᱼᱟ ᱛᱚ᱾ ᱱᱚᱰᱮ ᱠᱷᱚᱱ ᱯᱤᱲ ᱨᱟᱠᱟᱵ ᱮᱱᱟ, ᱢᱩᱞᱩᱠ ᱨᱟᱠᱟᱵ ᱮᱱᱟ, ᱡᱮᱞᱟ ᱨᱟᱠᱟᱵ ᱮᱱᱟ, ᱯᱚᱱᱚᱛ ᱨᱟᱠᱟᱵ ᱮᱱᱟ᱾ ᱚᱱᱠᱟ ᱜᱮ ᱟᱨᱦᱚᱸ ᱮᱴᱟᱜ ᱮᱴᱟᱜ ᱡᱮᱞᱟ ᱠᱚᱨᱮ ᱯᱟᱨᱜᱟᱱᱟ ᱢᱟᱫᱽᱫᱷᱚᱢ ᱛᱮᱵᱚ ᱠᱚᱢᱤᱭᱩᱱᱤᱠᱮᱴ ᱠᱮᱜᱼᱟ ᱥᱮᱵᱚ ᱥᱟᱹᱜᱟᱹᱭ ᱵᱚ ᱛᱚᱞ ᱠᱮᱜᱼᱟ᱾ ᱟᱨ ᱚᱱᱟ ᱠᱟᱛᱮ ᱛᱮᱦᱮᱧ ᱱᱚᱰᱮ ᱵᱚ ᱡᱟᱨᱣᱟᱭᱮᱱᱟ᱾ ᱢᱤᱫᱩᱱ ᱠᱟᱹᱢᱤ ᱫᱚ ᱢᱤᱫᱴᱟᱝ ᱯᱟᱨᱜᱟᱱᱟ ᱠᱚᱣᱟᱜ ᱠᱟᱹᱢᱤ ᱠᱟᱱᱟ, ᱠᱟᱱᱟ ᱥᱮ ᱵᱟᱝ? ᱠᱟᱱᱟ᱾ ᱱᱤᱛᱚᱜ ᱟᱨᱦᱚᱸ ᱢᱤᱫᱴᱟᱝ ᱟᱹᱰᱤ ᱢᱟᱨᱟᱝ ᱠᱟᱹᱢᱤ ᱱᱤᱛᱚᱜ ᱥᱩᱨ ᱟᱠᱟᱫ ᱵᱚᱱᱟ, ᱥᱮ ᱡᱟᱦᱟᱸ ᱞᱟᱹᱜᱤᱫ, ᱢᱟᱱᱮ, ᱪᱮᱫ ᱤᱧ ᱢᱮᱱᱟ, ᱡᱚᱛᱚ ᱠᱷᱚᱱ ᱡᱟᱹᱥᱛᱤ ᱵᱚ ᱤᱯᱷᱮᱠᱴ ᱟᱠᱟᱱᱟ, ᱚᱱᱟ ᱫᱚ ᱦᱩᱭᱩᱜ ᱠᱟᱱᱟ ᱠᱚᱱᱥᱴᱤᱴᱤᱭᱩᱥᱚᱱᱟᱞ ᱨᱟᱭᱤᱴᱥ᱾ ᱥᱚᱝᱵᱤᱫᱷᱟᱱ ᱨᱮ ᱟᱵᱚᱣᱟᱜ ᱡᱟᱦᱟᱸ ᱚᱫᱷᱤᱠᱟᱨ ᱠᱚ ᱢᱮᱱᱟᱜᱼᱟ, ᱱᱚᱣᱟ ᱞᱟᱹᱜᱤᱫ ᱡᱩᱫᱤ ᱯᱟᱨᱜᱟᱱᱟ ᱵᱟᱝ ᱠᱚ ᱦᱩᱭᱩᱜᱼᱟ, ᱯᱟᱞᱮᱱ ᱵᱟᱵᱚ ᱧᱟᱢ ᱠᱮᱭᱟ, ᱱᱚᱝᱠᱟ ᱫᱚ ᱤᱧᱤᱧ ᱯᱟᱹᱛᱭᱟᱹᱣᱟ, ᱤᱧᱟᱹᱜ ᱯᱟᱹᱛᱭᱟᱹᱣ᱾ ᱠᱟᱨᱚᱱ ᱟᱹᱛᱩ ᱢᱟᱹᱡᱷᱤ ᱫᱚ ᱟᱹᱛᱩ ᱵᱷᱳᱨ ᱜᱮ ᱱᱟᱜ ᱚᱱᱟ ᱪᱮᱛᱟᱱ ᱪᱮᱫ ᱦᱩᱭᱩᱜ ᱠᱟᱱᱟ, ᱟᱹᱰᱤ ᱡᱟᱹᱥᱛᱤ ᱠᱷᱚᱵᱚᱨ ᱦᱚᱸ ᱵᱟᱹᱱᱩᱜᱼᱟ ᱟᱡ ᱴᱷᱮᱱ, ᱟᱨ ᱯᱟᱞᱮᱱ ᱞᱟᱹᱠᱛᱤ ᱦᱚᱸ ᱵᱟᱹᱱᱩᱜᱼᱟ, ᱟᱨ ᱥᱚᱢᱚᱭ ᱦᱚᱸ ᱯᱟᱞᱮᱱ ᱵᱟᱹᱱᱩᱜ ᱟᱱᱟᱝ᱾ ᱦᱮᱸ, ᱡᱚᱛᱚ ᱛᱚ ᱟᱡ ᱠᱟᱹᱢᱤ ᱞᱟᱜᱟᱣᱟᱭ ᱠᱟᱱᱟ, ᱛᱟᱦᱞᱮ ᱱᱚᱣᱟ ᱠᱚ ᱞᱟᱹᱜᱤᱫ ᱫᱚ ᱚᱠᱚᱭ ᱠᱚᱨᱟᱣᱟᱭ? ᱯᱟᱨᱜᱟᱱᱟ ᱠᱚ ᱡᱩᱫᱤ ᱵᱟᱝ ᱠᱚ ᱛᱟᱦᱮᱸ ᱠᱚᱜᱼᱟ, ᱛᱟᱦᱞᱮ ᱟᱯᱮ ᱵᱩᱡᱷᱟᱹᱣ ᱞᱟᱹᱠᱛᱤ ᱠᱟᱱᱟ, ᱡᱟᱦᱟᱸᱭ ᱜᱮ ᱱᱚᱝᱠᱟᱱ ᱠᱟᱛᱷᱟ ᱠᱚ ᱞᱟᱹᱭᱟ, ᱢᱤᱫᱴᱟᱝ ᱜᱮᱯᱮ ᱠᱩᱞᱤ ᱠᱚᱣᱟ, ᱱᱚᱣᱟ ᱨᱮᱭᱟᱜ ᱟᱢ ᱡᱩᱫᱤᱢ ᱢᱮᱱᱮᱜᱼᱟ, ᱢᱮᱱᱮᱜᱼᱟ ᱠᱚ ᱛᱚ ᱡᱮ ᱯᱟᱨᱜᱟᱱᱟ ᱨᱮᱱᱟᱜ ᱞᱟᱹᱠᱛᱤ ᱵᱟᱹᱱᱩᱜ ᱟᱱᱟᱝ, ᱤᱧᱟᱹᱜ ᱫᱚ ᱢᱤᱫᱴᱟᱝ ᱜᱮ ᱠᱩᱠᱞᱤ ᱦᱩᱭ ᱫᱟᱲᱮᱭᱟᱜᱼᱟ, ᱠᱟᱨᱚᱱ ᱟᱢ ᱫᱚ ᱯᱟᱪᱮ ᱡᱟᱹᱥᱛᱤᱢ ᱜᱮᱭᱟᱱ ᱜᱮᱭᱟ, ᱱᱚᱣᱟ ᱨᱮᱭᱟᱜ ᱚᱯᱥᱟᱱ ᱪᱮᱫ ᱢᱮᱱᱟᱜᱼᱟ ᱟᱢ ᱴᱷᱮᱱ? ᱯᱟᱨᱜᱟᱱᱟ ᱵᱟᱫ ᱠᱟᱛᱮ ᱱᱚᱝᱠᱟᱱᱟᱜ ᱟᱢ ᱴᱷᱮᱱ ᱪᱮᱫ ᱚᱯᱥᱟᱱ ᱢᱮᱱᱟᱜᱼᱟ ᱡᱮ ᱥᱚᱝᱵᱤᱫᱷᱟᱱᱤᱠ ᱚᱫᱷᱤᱠᱟᱨ ᱟᱵᱚᱭ ᱟᱹᱫᱟᱹᱭ ᱟᱹᱜᱩ ᱫᱟᱲᱮᱭᱟᱵᱚᱱᱟ? ᱡᱩᱫᱤ ᱢᱮᱱᱟᱜᱼᱟ, ᱮᱱᱠᱷᱟᱱ ᱞᱟᱹᱭ ᱢᱮ, ᱟᱨ ᱯᱨᱩᱯᱷ ᱞᱟᱹᱭ ᱢᱮ, ᱡᱟᱦᱟᱸᱭ ᱫᱚ ᱟᱹᱜᱩ ᱫᱟᱲᱮᱭᱟᱜᱼᱟ᱾ ᱡᱩᱫᱤ ᱵᱟᱭ ᱫᱟᱲᱮᱭᱟᱜᱼᱟ, ᱛᱟᱦᱞᱮ ᱱᱚᱣᱟ ᱠᱟᱛᱷᱟ ᱫᱚ ᱫᱚᱦᱲᱟ ᱟᱞᱚᱢ ᱨᱚᱲᱟ ᱡᱮ ᱯᱟᱨᱜᱟᱱᱟ ᱠᱚᱣᱟᱜ ᱞᱟᱹᱠᱛᱤ ᱵᱟᱹᱱᱩᱜ ᱟᱱᱟᱝ᱾ ᱥᱮ ᱵᱟᱝᱟ? ᱟᱢ ᱦᱚᱸ ᱵᱟᱢ ᱤᱢᱟᱹᱧᱟ, ᱟᱨ ᱡᱟᱦᱟᱸ ᱠᱚ ᱤᱢᱟᱹᱧ ᱠᱟᱱᱟ, ᱩᱱᱠᱩᱣᱟᱜ ᱦᱚᱸ ᱵᱟᱢ ᱮᱢ ᱦᱚᱪᱚ ᱟᱠᱚᱣᱟ᱾ ᱱᱚᱣᱟ ᱫᱚ ᱵᱚᱭᱦᱟ ᱚᱠᱟ ᱞᱮᱠᱟᱱ ᱠᱟᱛᱷᱟ? ᱥᱮ ᱵᱟᱝᱟ? ᱛᱚ ᱱᱚᱝᱠᱟᱱ ᱠᱟᱛᱷᱟ ᱦᱚᱸᱠᱚ ᱨᱚᱲᱮᱜᱼᱟ᱾ ᱟᱫᱚ ᱱᱚᱜᱼᱚᱭ ᱡᱮ ᱤᱧ ᱩᱫᱩᱜᱮᱜ ᱟᱹᱧ, ᱱᱚᱣᱟ ᱠᱚᱨᱮᱱᱟᱜ ᱢᱩᱞ ᱩᱫᱽᱫᱮᱥᱥᱚ ᱛᱤᱧ ᱫᱚ ᱪᱮᱫ? ᱧᱮᱞ ᱯᱮ, ᱟᱯᱮ ᱠᱤᱪᱷᱩᱜᱟᱱ ᱠᱟᱛᱷᱟ ᱯᱮ ᱟᱸᱡᱚᱢ ᱟᱠᱟᱜᱼᱟ ᱥᱚᱨᱠᱟᱨ ᱯᱟᱦᱴᱟ ᱠᱷᱚᱱ ᱡᱮ ᱟᱹᱫᱤᱵᱟᱹᱥᱤ ᱫᱚ ᱩᱱᱱᱚᱭᱚᱱ ᱵᱤᱨᱳᱫᱷᱤ ᱠᱟᱱᱟ ᱠᱚ᱾ ᱢᱟ ᱱᱟᱦᱟᱜ, ᱟᱹᱛᱩ ᱫᱤᱥᱚᱢ ᱨᱮᱱ ᱛᱤᱱᱟᱹᱜ ᱯᱮ ᱟᱸᱡᱚᱢ ᱟᱠᱟᱫ ᱥᱮ ᱵᱟᱝ? ᱯᱨᱚᱛᱤᱴᱤ ᱯᱟᱨᱜᱟᱱᱟ ᱱᱚᱣᱟ ᱫᱚᱯᱮ ᱟᱸᱡᱚᱢ ᱟᱠᱟᱫᱼᱟ, ᱢᱮᱱ ᱟᱠᱟᱫ ᱯᱮᱭᱟ ᱠᱚ᱾ ᱱᱚᱣᱟ ᱫᱚ ᱤᱧᱤᱧ ᱵᱟᱲᱟᱭᱟ᱾ ᱢᱮᱱ ᱟᱠᱟᱫ ᱵᱚᱱᱟ ᱠᱚ, ᱢᱮᱛᱟ ᱵᱚᱱ ᱠᱟᱱᱟ ᱠᱚ᱾ ᱟᱯᱮ ᱢᱤᱫ ᱫᱷᱟᱣ ᱜᱟᱱ ᱯᱮ ᱩᱭᱦᱟᱹᱨ ᱟᱠᱟᱫᱼᱟ, ᱪᱮᱫᱟᱜ ᱠᱚ ᱢᱮᱛᱟ ᱵᱚᱱ ᱠᱟᱱᱟ ᱱᱚᱝᱠᱟ? ᱟᱵᱚ ᱠᱤ ᱥᱟᱹᱨᱤ ᱩᱱᱱᱚᱭᱚᱱ ᱵᱤᱨᱳᱫᱷᱤ ᱠᱟᱱᱟ ᱵᱚᱱ? ᱤᱧ ᱢᱟ ᱵᱟᱹᱧ ᱧᱮᱞᱮᱫ ᱠᱚᱣᱟ ᱩᱱᱱᱚᱭᱚᱱ ᱵᱤᱨᱳᱫᱷᱤ ᱠᱟᱱᱟ ᱠᱚ᱾ ᱤᱧ ᱦᱚᱸᱧ ᱯᱟᱲᱦᱟᱣ ᱟᱠᱟᱱᱟᱹᱧ, ᱟᱹᱰᱤ ᱦᱚᱲ ᱵᱚ ᱯᱟᱲᱦᱟᱣ ᱟᱠᱟᱱᱟ, ᱱᱤᱛᱚᱜ ᱦᱚᱸᱧ ᱯᱟᱲᱦᱟᱣᱮᱫ ᱠᱚᱣᱟ᱾ ᱥᱚᱨᱠᱟᱨᱤ, ᱜᱚᱵᱷᱚᱨᱱᱢᱮᱱᱴ ᱚᱯᱷ ᱣᱮᱥᱴ ᱵᱮᱝᱜᱚᱞᱟᱜ ᱨᱮᱜᱤᱧ ᱪᱟᱹᱠᱨᱤ ᱠᱟᱱᱟ, ᱠᱤᱱᱛᱩ ᱤᱧᱟᱹᱜ ᱱᱚᱡᱚᱨ ᱛᱮᱢᱟ ᱵᱟᱝ ᱠᱟᱱᱟ ᱠᱚ᱾ ᱛᱟᱦᱞᱮ ᱮᱯᱮᱨᱦᱮᱸᱰᱮᱡ ᱥᱮ ᱚᱠᱟᱨᱮ ᱵᱟᱝ ᱜᱟᱱ ᱟᱠᱟᱱᱟ? ᱱᱚᱣᱟ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱡᱟᱦᱟᱸ ᱵᱟᱝ ᱜᱟᱱ ᱟᱠᱟᱱᱟ, ᱚᱱᱟ ᱫᱚ ᱦᱩᱭᱩᱜ ᱠᱟᱱᱟ, ᱜᱚᱵᱷᱚᱨᱱᱢᱮᱱᱴ ᱪᱮᱫ ᱮ ᱢᱮᱢᱮᱱ ᱠᱟᱱᱟ ᱟᱨ ᱟᱵᱚ ᱪᱮᱫ ᱵᱚ ᱢᱮᱢᱮᱱ ᱠᱟᱱᱟ, ᱚᱱᱟ ᱢᱤᱞᱟᱹᱜ ᱠᱟᱱᱟ ᱥᱮ ᱵᱟᱝ? ᱴᱷᱤᱠ ᱜᱮᱭᱟ, ᱜᱚᱵᱷᱢᱮᱱᱴ ᱡᱩᱫᱤ ᱱᱚᱣᱟ ᱯᱷᱚᱨᱢᱮᱴ ᱛᱮ ᱢᱮᱢᱮᱱ ᱠᱟᱱᱟ ᱟᱨ ᱟᱵᱚ ᱡᱩᱫᱤ ᱟᱵᱚ ᱞᱮᱠᱟᱛᱮ ᱵᱚ ᱢᱮᱢᱮᱱ ᱠᱟᱱᱟ, ᱚᱱᱟ ᱛᱟᱞᱟᱨᱮ ᱵᱟᱵᱚ ᱵᱩᱡᱷᱟᱹᱣ ᱫᱟᱲᱮᱭᱟᱭ ᱠᱟᱱᱟ ᱡᱮ ᱟᱢ ᱡᱟᱦᱟᱸᱢ ᱢᱮᱱᱮᱜᱼᱟ, ᱟᱞᱮ ᱦᱚᱸ ᱚᱱᱟ ᱜᱮᱞᱮ ᱢᱮᱱᱮᱜᱼᱟ, ᱢᱮᱱᱠᱷᱟᱱ ᱱᱚᱝᱠᱟ ᱛᱮᱞᱮ ᱢᱮᱱᱮᱜᱼᱟ᱾ ᱡᱩᱫᱤ ᱵᱟᱵᱚ ᱵᱩᱡᱷᱟᱹᱣ ᱫᱟᱲᱮᱭᱟᱜᱼᱟ, ᱪᱮᱫ ᱦᱩᱭᱩᱜᱼᱟ? ᱮᱯᱮᱨᱦᱮᱸᱰᱮᱡ ᱦᱩᱭᱩᱜᱼᱟ, ᱵᱟᱭ ᱵᱩᱡᱷᱟᱹᱣ ᱫᱟᱲᱮᱭᱟᱜᱼᱟ, ᱵᱟᱭ ᱠᱟᱹᱢᱤ ᱫᱟᱲᱮᱭᱟᱜᱼᱟ᱾ ᱛᱟᱦᱚᱞᱮ ᱟᱵᱚ ᱵᱟᱲᱟᱭ ᱞᱟᱹᱠᱛᱤ ᱠᱟᱱᱟ ᱡᱮ ᱜᱚᱵᱷᱢᱮᱱᱴ ᱪᱮᱫ ᱞᱮᱠᱟᱭ ᱢᱮᱢᱮᱱ ᱠᱟᱱᱟ, ᱪᱮᱫ ᱮ ᱠᱟᱹᱢᱤ ᱠᱟᱱᱟ, ᱟᱨ ᱟᱵᱚᱣᱟᱜ ᱠᱟᱛᱷᱟ ᱚᱸᱰᱮ ᱥᱟᱹᱨᱤᱜᱮ ᱢᱮᱱᱟᱜᱼᱟ ᱥᱮ ᱵᱟᱝᱟ᱾ ᱚᱱᱟ ᱞᱟᱹᱜᱤᱫ ᱜᱮ ᱱᱚᱣᱟ ᱫᱚᱧ ᱟᱹᱜᱩ ᱟᱠᱟᱫᱼᱟ᱾ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱤᱭᱩᱱᱟᱭᱴᱮᱰ ᱱᱮᱥᱚᱱᱟᱜ ᱠᱟᱹᱢᱤ ᱠᱟᱱᱟ᱾ ᱤᱭᱩᱱᱟᱭᱴᱮᱰ ᱱᱮᱥᱚᱱ ᱡᱩᱫᱤ ᱯᱮ ᱵᱟᱲᱟᱭᱟ, ᱟᱹᱰᱤ ᱦᱚᱲ ᱜᱮᱯᱮ ᱵᱟᱲᱟᱭᱟ, ᱟᱹᱰᱤ ᱦᱚᱲ ᱡᱩᱫᱤ ᱵᱟᱯᱮ ᱵᱟᱲᱟᱭᱟ, ᱵᱷᱟᱨᱚᱛ ᱫᱤᱥᱚᱢ ᱪᱮᱛᱟᱱ ᱨᱮ ᱡᱟᱦᱟᱸ ᱟᱹᱰᱤ ᱥᱟᱸᱜᱮ ᱫᱤᱥᱚᱢᱟᱜ ᱡᱟᱦᱟᱸ ᱡᱩᱢᱤᱫ ᱠᱟᱱᱟ, ᱡᱩᱢᱤᱫ ᱢᱮᱱᱟᱜᱼᱟ, ᱚᱱᱟ ᱫᱚᱠᱚ ᱢᱮᱱᱟ ᱤᱭᱩᱱᱟᱭᱴᱮᱰ ᱱᱮᱥᱚᱱ᱾ ᱤᱭᱩᱱᱟᱭᱴᱮᱰ ᱱᱮᱥᱚᱱ ᱨᱮᱠᱚ ᱜᱟᱞᱢᱟᱨᱟᱣ ᱟᱠᱟᱫᱼᱟ ᱡᱮ ᱥᱟᱥᱴᱮᱱᱮᱵᱚᱞ ᱰᱮᱵᱷᱞᱚᱯᱢᱮᱱᱴ ᱜᱳᱞᱥ ᱱᱤᱭᱮ ᱠᱟᱹᱢᱤ ᱦᱩᱭᱩᱜᱼᱟ᱾ ᱥᱟᱥᱴᱮᱱᱮᱵᱚᱞ ᱰᱮᱵᱷᱞᱚᱯᱢᱮᱱᱴ ᱜᱳᱞᱥ ᱫᱚ ᱪᱤᱱᱟᱹᱜ? ᱡᱮ ᱵᱟᱝ, 17 ᱜᱚᱴᱟᱝ ᱥᱟᱛᱟᱢ ᱠᱚ ᱥᱟᱵ ᱠᱮᱜᱼᱟ, ᱱᱚᱣᱟ 17 ᱜᱚᱴᱟᱝ ᱥᱟᱛᱟᱢ ᱪᱮᱛᱟᱱ ᱨᱮ ᱠᱟᱹᱢᱤ ᱦᱩᱭᱩᱜᱼᱟ᱾ ᱴᱷᱤᱠ ᱜᱮᱭᱟ, ᱱᱚᱰᱮ ᱧᱮᱞ ᱯᱮ ᱱᱟᱦᱟᱜ, 17 ᱜᱚᱴᱟᱝ ᱢᱮᱱᱟᱜᱼᱟ᱾ ᱛᱮᱦᱮᱧ ᱫᱚ ᱩᱱᱟᱹᱜ ᱜᱟᱹᱦᱤᱨ ᱵᱟᱹᱧ ᱵᱚᱞᱚᱱᱟ, ᱠᱷᱟᱹᱞᱤ ᱟᱯᱮ ᱱᱤᱭᱟᱹ ᱯᱮ ᱴᱷᱤᱠᱟᱹ ᱠᱮᱫ ᱠᱷᱟᱱ ᱜᱮ ᱟᱹᱰᱤ ᱰᱷᱮᱨ᱾ ᱱᱤᱛᱚᱜ ᱡᱚᱠᱷᱚᱱ ᱱᱚᱣᱟ 17 ᱜᱚᱴᱟᱝ ᱠᱟᱹᱢᱤ ᱦᱚᱨᱟ ᱠᱚ ᱥᱟᱵ ᱠᱮᱜᱼᱟ, ᱧᱮᱞ ᱠᱮᱜᱼᱟ ᱠᱚ ᱡᱮ ᱮᱠᱫᱚᱢ ᱜᱨᱟᱣᱩᱱᱰ ᱞᱮᱵᱮᱞ ᱦᱟᱹᱵᱤᱡ ᱡᱚᱠᱷᱚᱱ ᱟᱬᱜᱚ ᱥᱟᱱᱟ ᱠᱮᱫ ᱠᱚᱣᱟ, ᱜᱨᱟᱣᱩᱱᱰ ᱞᱮᱵᱮᱞ ᱨᱮ ᱟᱬᱜᱚ ᱞᱟᱹᱜᱤᱫ ᱛᱮ ᱥᱮ ᱠᱟᱹᱢᱤ ᱞᱟᱹᱜᱤᱫ ᱛᱮ ᱱᱚᱣᱟ ᱯᱷᱚᱨᱢᱮᱴ ᱛᱮᱫᱚ ᱠᱟᱹᱢᱤ ᱵᱟᱭ ᱜᱟᱱᱚᱜ ᱠᱟᱱᱟ᱾ ᱩᱱᱠᱩ ᱟᱨᱚ ᱢᱤᱫᱴᱟᱝ ᱯᱷᱚᱨᱢᱮᱴ ᱠᱚ ᱪᱮᱧᱡᱽ ᱠᱮᱜᱼᱟ᱾ ᱚᱱᱟ ᱫᱚᱠᱚ ᱢᱮᱱ ᱠᱮᱜᱼᱟ localization of sustainable development goals᱾ ᱱᱚᱰᱮ ᱡᱟᱦᱟᱸ ᱱᱟᱦᱟᱜ ᱤᱧ ᱚᱞ ᱟᱠᱟᱜᱼᱟ, ᱚᱱᱟ ᱨᱮᱫᱚ ᱩᱱᱠᱩ ᱯᱮᱭᱟ ᱛᱷᱤᱢ ᱠᱚ ᱥᱟᱵ ᱠᱮᱜᱼᱟ, ᱯᱮ ᱨᱚᱠᱚᱢᱟᱜ᱾ ᱢᱤᱫᱴᱟᱝ ᱫᱚ ᱥᱳᱥᱟᱞ ᱥᱟᱥᱴᱮᱱᱮᱵᱤᱞᱤᱴᱤ, ᱤᱠᱳᱱᱚᱢᱤᱠ ᱥᱟᱥᱴᱮᱱᱮᱵᱤᱞᱤᱴᱤ ᱟᱨ ᱤᱱᱵᱷᱟᱭᱨᱚᱱᱢᱮᱱᱴᱟᱞ ᱥᱟᱥᱴᱮᱱᱮᱵᱤᱞᱤᱴᱤ᱾ ᱱᱚᱣᱟ ᱯᱮᱭᱟ ᱢᱚᱫᱽᱫᱷᱮ ᱨᱮᱜᱮ ᱱᱚ ᱜᱚᱴᱟᱝ ᱠᱤᱱᱛᱩ ᱦᱮᱡ ᱮᱱᱟ᱾ ᱚᱱᱟ ᱱᱚ ᱜᱚᱴᱟᱝ ᱨᱮᱱᱟᱝ ᱜᱮ ᱱᱚᱣᱟ ᱫᱩᱧ ᱵᱮᱱᱟᱣ ᱟᱠᱟᱜᱼᱟ ᱱᱩᱱᱟᱹᱜ ᱥᱮᱬᱟ᱾ ᱚᱱᱟ ᱞᱳᱠᱟᱞᱟᱭᱡᱮᱥᱚᱱ ᱫᱚ ᱚᱠᱟᱨᱮ? ᱵᱟᱝ, ᱟᱹᱛᱩ ᱞᱮᱵᱮᱞ ᱨᱮ, ᱢᱤᱫᱴᱟᱝ ᱟᱹᱛᱩ ᱨᱮ ᱪᱮᱫ ᱦᱩᱭᱩᱜ ᱫᱚᱨᱠᱟᱨ? ᱨᱮᱸᱜᱮᱡ ᱟᱞᱚ ᱠᱚ ᱛᱟᱦᱮᱱ ᱢᱟ, ᱚᱠᱚᱭᱟᱜ ᱦᱚᱸ ᱨᱩᱣᱟᱹ ᱦᱟᱹᱥᱩ ᱟᱞᱚ ᱛᱟᱦᱮᱱ ᱢᱟ, ᱟᱹᱛᱩ ᱨᱮ ᱡᱮᱢᱚᱱ ᱜᱤᱫᱽᱨᱟᱹ ᱞᱮᱠᱟᱱᱟᱜ ᱦᱚᱭᱞᱚᱝ ᱛᱟᱦᱮᱱ ᱢᱟ, ᱟᱹᱛᱩ ᱨᱮ ᱡᱮᱢᱚᱱ ᱫᱟᱜ ᱛᱟᱦᱮᱱ ᱢᱟ ᱥᱟᱯᱷᱤᱥᱮᱱᱴ, ᱟᱹᱛᱩ ᱡᱮᱢᱚᱱ ᱥᱟᱯᱷᱟ ᱥᱩᱛᱨᱟᱹ ᱛᱟᱦᱮᱱ ᱢᱟ ᱟᱨ ᱦᱟᱹᱨᱭᱟᱹᱲ ᱛᱟᱦᱮᱱ ᱢᱟ᱾ ᱟᱹᱛᱩ ᱨᱮ ᱡᱟᱛᱮ ᱤᱱᱯᱷᱨᱟᱥᱴᱨᱟᱠᱪᱟᱨ ᱛᱟᱦᱮᱱ ᱢᱟ, ᱰᱟᱦᱟᱨ, ᱠᱩᱧ, ᱟᱠᱷᱲᱟ, ᱡᱟ ᱡᱟᱵᱚᱛᱤᱭᱚ ᱞᱟᱹᱠᱛᱤ ᱚᱱᱟ ᱛᱟᱦᱮᱱ ᱢᱟ᱾ ᱟᱹᱛᱩ ᱨᱮ ᱡᱟᱛᱮ ᱦᱟᱲᱟᱢ ᱵᱩᱲᱦᱤ ᱠᱚ ᱡᱟᱦᱟᱸᱭ ᱢᱮᱱᱟᱜ ᱠᱚᱣᱟ, ᱩᱱᱠᱩ ᱞᱟᱹᱜᱤᱫ ᱦᱚᱸ ᱥᱚᱢᱟᱱ ᱚᱫᱷᱤᱠᱟᱨ ᱛᱟᱦᱮᱱ ᱢᱟ᱾ ᱜᱩᱰ ᱜᱚᱵᱷᱟᱨᱱᱮᱱᱥ, ᱟᱹᱛᱩ ᱨᱮᱱᱟᱝ ᱡᱟᱦᱟᱸ ᱵᱮᱵᱚᱥᱛᱷᱟ, ᱟᱵᱚᱣᱟᱜ ᱫᱚ ᱢᱟᱹᱡᱷᱤ ᱵᱮᱵᱚᱥᱛᱷᱟ ᱠᱟᱱᱟ, ᱚᱱᱟ ᱱᱟᱯᱟᱭ ᱛᱟᱦᱮᱱ ᱢᱟ᱾ ᱟᱹᱛᱩ ᱡᱮᱢᱚᱱ ᱛᱤᱨᱞᱟᱹ ᱠᱚᱣᱟᱜ ᱩᱯᱚᱡᱳᱜᱤ ᱛᱟᱦᱮᱱ ᱢᱟ, ᱡᱟᱛᱮ ᱩᱱᱠᱩᱣᱟᱜ ᱚᱥᱩᱵᱤᱫᱷᱟ ᱟᱞᱚ ᱦᱩᱭᱩᱜ ᱢᱟ᱾ ᱟᱨ ᱢᱤᱫᱴᱟᱝ, ᱦᱮᱸ, ᱱᱚᱰᱮ ᱜᱮ ᱢᱩᱪᱟᱹᱫ ᱮᱱᱟ, ᱱᱚᱴᱤ᱾ ᱱᱤᱛᱚᱜ ᱞᱟᱹᱭᱟᱹᱧ ᱯᱮ, ᱱᱚᱣᱟ ᱨᱮᱱᱟᱝ ᱠᱟᱹᱢᱤ ᱦᱚᱨᱟ ᱨᱮ ᱟᱵᱚ ᱞᱮᱠᱟᱱᱟᱜ ᱠᱚ ᱨᱚᱲ ᱟᱠᱟᱜᱼᱟ ᱥᱮ ᱵᱟᱝᱟ? ᱪᱮᱫ ᱯᱮ ᱵᱩᱡᱷᱟᱹᱣ ᱠᱮᱜᱼᱟ ᱡᱮ ᱱᱚᱣᱟ ᱠᱚ ᱟᱵᱚ ᱟᱹᱛᱩ ᱨᱮ ᱱᱚᱣᱟ ᱠᱚ ᱞᱟᱹᱠᱛᱤ ᱠᱟᱱᱟ ᱥᱮ ᱵᱟᱭ ᱞᱟᱹᱠᱛᱤ ᱠᱟᱱᱟ? ᱞᱟᱹᱠᱛᱤ ᱠᱟᱱᱟ᱾ ᱡᱩᱫᱤ ᱞᱟᱹᱠᱛᱤ ᱠᱟᱱᱟ, ᱛᱟᱦᱞᱮ ᱟᱵᱚ ᱛᱮᱦᱮᱧ ᱦᱟᱹᱵᱤᱡ ᱵᱚ ᱵᱟᱲᱟᱭ ᱞᱮᱫ ᱛᱮ ᱡᱮ ᱜᱚᱵᱷᱢᱮᱱᱴ ᱱᱚᱣᱟ ᱪᱮᱛᱟᱱ ᱨᱮ ᱠᱟᱹᱢᱤ ᱠᱟᱱᱟᱭ ᱱᱤᱛᱚᱜ? ᱵᱟᱯᱮ ᱵᱟᱲᱟᱭᱟ? ᱟᱯᱮ ᱯᱮ ᱵᱟᱲᱟᱭᱟ ᱡᱮ ᱛᱮᱦᱮᱧ ᱜᱚᱵᱷᱢᱮᱱᱴ ᱚᱯᱷ ᱤᱱᱰᱤᱭᱟ ᱡᱟᱦᱟᱸᱭ ᱠᱟᱹᱢᱤ ᱠᱟᱱᱟ, ᱯᱨᱚᱛᱤᱴᱤ ᱚᱧᱪᱚᱞᱮ ᱢᱮᱱ ᱟᱠᱟᱫ ᱠᱚᱣᱟ, ᱢᱤᱫᱴᱟᱝ ᱠᱟᱛᱮ ᱛᱷᱤᱢ ᱵᱟᱪᱷᱟᱣ ᱯᱮ᱾ ᱟᱯᱮ ᱯᱮ ᱵᱟᱲᱟᱭᱟ ᱟᱯᱮᱭᱟᱜ ᱚᱧᱪᱚᱞ ᱨᱮ ᱪᱮᱫ ᱛᱷᱤᱢ ᱠᱚ ᱵᱟᱪᱷᱟᱣ ᱟᱠᱟᱫᱼᱟ? ᱪᱮᱫ ᱯᱮ ᱞᱟᱹᱭᱮᱜᱼᱟ? ᱵᱟᱲᱟᱭᱟᱯᱮ ᱜᱚᱝᱠᱮ? ᱜᱚᱝᱠᱮ, ᱠᱮᱢᱨᱟᱢᱮᱱ ᱜᱚᱝᱠᱮ, ᱟᱯᱮ ᱯᱮ ᱵᱟᱲᱟᱭ ᱛᱟᱦᱮᱸᱫ ᱟᱯᱮᱭᱟᱜ ᱟᱹᱛᱩ ᱨᱮ, ᱵᱟᱝ, ᱟᱯᱮᱭᱟᱜ ᱚᱧᱪᱚᱞ ᱨᱮ ᱪᱮᱫ ᱛᱷᱤᱢ ᱠᱚ ᱵᱟᱪᱷᱟᱣ ᱟᱠᱟᱫᱼᱟ? ᱟᱯᱮ ᱱᱚᱣᱟ ᱯᱮ ᱵᱟᱲᱟᱭᱟ ᱠᱤ ᱡᱮ ᱚᱱᱟ ᱛᱷᱤᱢ ᱨᱮ ᱪᱮᱫ ᱪᱮᱫ ᱠᱟᱹᱢᱤ ᱜᱟᱱᱚᱜᱼᱟ? ᱠᱟᱨᱚᱱ ᱟᱢ ᱡᱩᱫᱤ ᱱᱚᱣᱟ ᱵᱟᱢ ᱵᱟᱲᱟᱭᱟ, ᱮᱴᱟᱜᱟᱜ ᱮᱢ ᱠᱚᱠᱚᱭᱟ, ᱡᱤᱵᱚᱱ ᱨᱮ ᱵᱟᱭ ᱵᱮᱱᱟᱜᱼᱟ᱾ ᱜᱚᱵᱷᱢᱮᱱᱴᱟᱜ ᱫᱚ ᱱᱤᱭᱚᱢ ᱠᱟᱱᱟ ᱱᱚᱣᱟ᱾ ᱟᱡᱟᱜ ᱡᱟᱦᱟᱸ ᱟᱹᱨᱤ ᱢᱮᱱᱟᱜᱼᱟ, ᱟᱹᱨᱤ ᱠᱷᱚᱱ ᱵᱟᱦᱨᱮ ᱡᱩᱫᱤᱢ ᱠᱚᱭᱟ, ᱵᱟᱭ ᱵᱮᱱᱟᱜᱼᱟ᱾ ᱦᱮᱸ, ᱚᱱᱟ ᱵᱮᱱᱟᱣ ᱫᱟᱲᱮᱭᱟᱜᱼᱟ ᱛᱤᱥ? ᱟᱢ ᱯᱨᱚᱯᱟᱨ ᱪᱮᱱᱮᱞ ᱛᱮ ᱢᱤᱱᱤᱥᱴᱨᱤ ᱦᱟᱹᱵᱤᱡ ᱡᱚᱠᱷᱚᱱ ᱠᱟᱛᱷᱟᱢ ᱥᱮᱴᱮᱨᱟ, ᱚᱸᱰᱮ ᱡᱚᱠᱷᱚᱱ ᱠᱚ ᱯᱟᱥᱟ, ᱮᱱᱠᱷᱟᱱ ᱵᱮᱱᱟᱜᱼᱟ᱾ ᱱᱚᱣᱟ ᱵᱚ ᱵᱟᱲᱟᱭ ᱛᱟᱦᱮᱸᱫ ᱠᱤ? ᱵᱟᱝ᱾ ᱛᱟᱨ ᱢᱟᱱᱮ ᱟᱹᱰᱤ ᱠᱤᱪᱷᱩ ᱜᱮ ᱵᱟᱵᱚ ᱵᱟᱲᱟᱭᱟ᱾ ᱡᱚᱛᱚ ᱱᱚᱣᱟ ᱠᱚᱫᱚ ᱜᱟᱭᱤᱰᱞᱟᱭᱤᱱ ᱢᱮᱱᱟᱜᱼᱟ᱾ ᱱᱚᱜᱼᱚᱭ ᱡᱮ ᱱᱚᱰᱮ ᱜᱟᱭᱤᱰᱞᱟᱭᱤᱱ ᱤᱧ ᱩᱫᱩᱜ ᱟᱯᱮ ᱠᱟᱱ ᱫᱚ, ᱱᱤᱭᱟᱹ ᱠᱟᱛᱷᱟ ᱠᱚᱜᱮ ᱚᱞ ᱢᱮᱱᱟᱜᱼᱟ᱾ ᱛᱟᱨ ᱢᱟᱱᱮ ᱟᱵᱚ ᱱᱚᱣᱟ ᱜᱮ ᱵᱟᱵᱚ ᱵᱟᱲᱟᱭᱟ ᱡᱮ ᱜᱚᱵᱷᱢᱮᱱᱴ ᱪᱮᱫ ᱮ ᱠᱟᱹᱢᱤ ᱠᱟᱱᱟ ᱪᱮᱫ ᱠᱟᱹᱢᱤ ᱥᱟᱱᱟᱭᱮ ᱠᱟᱱᱟ᱾ ᱦᱮᱸ, ᱱᱤᱛᱚᱜ ᱟᱨ ᱢᱤᱫᱴᱟᱝ ᱫᱤᱠ ᱢᱮᱱᱟᱜᱼᱟ, ᱜᱚᱵᱷᱢᱮᱱᱴ ᱫᱚ ᱢᱚᱱᱮ ᱠᱟᱜ ᱯᱮ ᱢᱤᱫᱴᱤᱡ ᱤᱧᱡᱤᱱ ᱠᱟᱱᱟ, ᱢᱤᱫᱴᱤᱡ ᱜᱟᱹᱰᱤ ᱠᱟᱱᱟ, ᱟᱡ ᱛᱮᱫᱚ ᱵᱟᱭ ᱪᱟᱞᱟᱜᱼᱟ, ᱚᱱᱟ ᱫᱚᱠᱚ ᱪᱟᱞᱟᱣᱟ᱾ ᱩᱱᱤ ᱰᱟᱭᱵᱷᱟᱨ ᱡᱟᱦᱟᱸᱭ ᱢᱮᱱᱟᱭ ᱫᱚ, ᱩᱱᱤ ᱪᱮᱫ ᱞᱮᱠᱟᱭ ᱪᱟᱞᱟᱣᱮᱜᱼᱟ, ᱱᱚᱣᱟ ᱫᱚ ᱢᱤᱫᱴᱟᱝ ᱠᱩᱠᱞᱤ ᱪᱤᱱᱦᱟᱹ ᱠᱟᱱ ᱜᱮᱭᱟ᱾ ᱟᱹᱨᱤ ᱛᱚᱞ ᱟᱠᱟᱱᱟ ᱡᱮ ᱱᱚᱣᱟ ᱱᱚᱣᱟ ᱠᱟᱹᱢᱤ ᱦᱩᱭᱩᱜᱼᱟ, ᱱᱚᱣᱟ ᱪᱮᱛᱟᱱ ᱨᱮ ᱠᱟᱹᱢᱤ ᱦᱩᱭᱩᱜᱼᱟ᱾ ᱱᱤᱛᱚᱜ ᱠᱟᱹᱢᱤ ᱥᱟᱹᱨᱤᱜᱮ ᱠᱟᱹᱢᱤ ᱠᱟᱱᱟᱭ ᱥᱮ ᱵᱟᱝ, ᱚᱱᱟ ᱫᱚ ᱠᱩᱠᱞᱤ ᱪᱤᱱᱦᱟᱹ ᱤᱧ ᱦᱚᱧ ᱨᱟᱠᱟᱵᱮᱜᱼᱟ᱾ ᱟᱨᱦᱚᱸ ᱠᱩᱠᱞᱤ ᱪᱤᱱᱦᱟᱹᱧ ᱨᱟᱠᱟᱵᱮᱜᱼᱟ, ᱟᱹᱨᱤ ᱡᱟᱦᱟᱸ ᱢᱮᱱᱟᱜ ᱫᱚ ᱠᱟᱹᱢᱤ ᱨᱮᱭᱟᱜ, ᱚᱱᱟ ᱨᱮ ᱟᱵᱚᱣᱟᱜ ᱪᱮᱫ ᱨᱳᱞ ᱢᱮᱱᱟᱜᱼᱟ? ᱟᱵᱚ ᱚᱱᱟ ᱵᱚ ᱯᱟᱞᱚᱱᱮᱜᱼᱟ ᱛᱚ? ᱱᱚᱣᱟ ᱡᱚᱛᱚ ᱠᱷᱚᱱ ᱢᱟᱨᱟᱝ ᱠᱩᱠᱞᱤ ᱠᱟᱱᱟ᱾ ᱪᱚᱞᱚ, ᱢᱟᱹᱡᱷᱤ ᱟᱹᱨᱤ ᱨᱮᱭᱟᱜ ᱵᱚ ᱜᱟᱞᱢᱟᱨᱟᱣ ᱞᱮᱜᱮ᱾ ᱴᱷᱤᱠ ᱜᱮᱭᱟ, ᱟᱯᱮ ᱯᱮ ᱞᱟᱸᱜᱟᱜ ᱠᱟᱱᱟ, ᱠᱟᱹᱡ ᱫᱚᱦᱚ ᱞᱮᱯᱮ᱾ ᱴᱷᱤᱠ ᱜᱮᱭᱟ, ᱠᱟᱹᱡ ᱫᱚᱦᱚ ᱞᱮᱯᱮ᱾ ᱟᱹᱛᱩ ᱨᱮ ᱮᱢᱱᱤ ᱡᱟᱦᱟᱸᱭ ᱥᱤᱠᱠᱷᱤᱛᱚ ᱦᱚᱲ ᱠᱟᱱᱟ ᱯᱮ, ᱢᱟ ᱱᱟᱦᱟᱜ ᱟᱵᱚ ᱡᱚᱠᱷᱚᱱ ᱵᱚ ᱜᱟᱞᱢᱟᱨᱟᱣᱟ, ᱥᱟᱹᱴᱩᱢ ᱠᱟᱜ ᱯᱮ, ᱞᱟᱹᱴᱩᱢ ᱠᱟᱜ ᱯᱮ, ᱦᱩᱭᱱᱟ᱾ ᱡᱩᱫᱤᱢ ᱠᱩᱞᱤᱭᱮᱭᱟ ᱡᱮ ᱟᱯᱮ ᱟᱹᱛᱩ ᱨᱮ ᱩᱛᱱᱟᱹᱣ ᱪᱮᱫᱟᱜ ᱵᱟᱝ ᱦᱩᱭᱩᱜ ᱠᱟᱱᱟ, ᱟᱯᱮ ᱟᱹᱛᱩ, ᱟᱵᱚᱣᱟᱜ ᱥᱟᱱᱛᱟᱲ ᱥᱚᱢᱟᱡᱽ ᱪᱮᱫᱟᱜ ᱵᱟᱝ ᱞᱟᱦᱟᱜ ᱠᱟᱱᱟ, ᱢᱤᱫᱴᱟᱝ ᱠᱟᱛᱷᱟ ᱠᱚ ᱢᱮᱱᱟ, "ᱟᱞᱮ ᱨᱮᱱ ᱢᱟᱹᱡᱷᱤ ᱵᱟᱠᱚ ᱵᱷᱟᱹᱜᱤᱭᱟ, ᱟᱞᱮ ᱨᱮᱱ ᱯᱟᱨᱜᱟᱱᱟ ᱵᱟᱝ ᱠᱚ ᱵᱷᱟᱹᱜᱤᱭᱟ", ᱞᱟᱹᱭᱟᱠᱚ ᱛᱚ? ᱢᱮᱱ ᱟᱠᱟᱫ ᱟᱠᱚ᱾ ᱢᱟ ᱞᱟᱹᱭ ᱯᱮ, ᱱᱚᱣᱟ ᱠᱟᱛᱷᱟ ᱥᱟᱹᱨᱤᱭᱟ ᱥᱮ ᱵᱟᱝ ᱥᱟᱹᱨᱤᱭᱟ? ᱥᱟᱹᱨᱤᱭᱟ? ᱚᱠᱚᱭ ᱢᱮᱱᱮᱜᱼᱟᱭ ᱥᱟᱹᱨᱤᱭᱟ, ᱛᱤ ᱛᱩᱞ ᱯᱮ᱾ ᱚᱠᱚᱭ ᱢᱮᱱᱮᱜᱼᱟ ᱵᱟᱭ ᱥᱟᱹᱨᱤᱭᱟ? ᱤᱧ ᱦᱚᱧ ᱢᱮᱱᱟ ᱵᱟᱭ ᱥᱟᱹᱨᱤᱭᱟ᱾ ᱠᱟᱨᱚᱱ ᱢᱟᱹᱡᱷᱤ ᱫᱚ ᱛᱤᱥ ᱦᱚᱸ ᱟᱡ ᱮᱠᱞᱟ ᱛᱮᱫᱚ ᱵᱟᱭ ᱠᱟᱹᱢᱤᱭᱟ᱾ ᱠᱟᱹᱢᱤ ᱞᱟᱦᱟᱨᱮ ᱪᱮᱫ ᱮ ᱪᱤᱠᱟᱹᱭᱟ ᱢᱟᱥᱮ ᱞᱟᱹᱭ ᱯᱮ? ᱟᱠᱷᱲᱟ ᱨᱮ ᱡᱟᱨᱣᱟ ᱵᱚᱱᱟ, ᱡᱟᱨᱣᱟ ᱠᱟᱛᱮᱭ ᱠᱩᱞᱤ ᱵᱚᱱᱟ ᱡᱮ, "ᱵᱮ ᱵᱟᱯᱫᱷᱚᱱ, ᱱᱚᱣᱟ ᱱᱚᱣᱟ ᱠᱟᱹᱢᱤ ᱥᱟᱱᱟ ᱠᱟᱱᱟ ᱥᱮ ᱢᱟ ᱪᱮᱫ ᱵᱚ ᱠᱟᱹᱢᱤᱭᱟ?" ᱡᱚᱛᱚ ᱦᱚᱲ ᱛᱮᱵᱚ ᱜᱟᱞᱢᱟᱨᱟᱣ ᱜᱚᱴᱟᱭᱟ᱾ ᱡᱟᱦᱟᱸ ᱵᱚ ᱜᱟᱞᱢᱟᱨᱟᱣ ᱜᱚᱴᱟᱭᱟ, ᱚᱱᱟ ᱢᱟᱹᱡᱷᱤ ᱞᱟᱹᱭ ᱪᱷᱟᱹᱴᱭᱟᱹᱨᱟ, ᱤᱱᱟᱹ ᱯᱚᱨᱮ ᱚᱱᱟ ᱪᱮᱛᱟᱱ ᱨᱮ ᱠᱟᱹᱢᱤ ᱦᱩᱭᱩᱜᱼᱟ᱾ ᱟᱹᱨᱤ ᱠᱟᱱᱟ ᱥᱮ ᱵᱟᱝ ᱠᱟᱱᱟ? ᱱᱚᱣᱟ ᱜᱮ ᱟᱹᱨᱤ ᱠᱟᱱᱟ᱾ ᱱᱤᱛᱚᱜ ᱡᱩᱫᱤ ᱚᱱᱟ ᱜᱟᱞᱢᱟᱨᱟᱣ ᱨᱮ ᱪᱟᱞᱟᱣ ᱠᱟᱛᱮ ᱟᱢ ᱵᱟᱢ ᱞᱟᱹᱭᱟ ᱡᱮ ᱱᱚᱣᱟ ᱠᱟᱹᱢᱤ ᱞᱟᱹᱠᱛᱤ ᱠᱟᱱᱟ, ᱟᱢᱟᱜ ᱚᱫᱷᱤᱠᱟᱨ ᱢᱮᱱᱟᱜᱼᱟ ᱟᱢᱤᱡ ᱢᱟᱹᱡᱷᱤ ᱫᱚᱥ ᱮᱢ ᱨᱮᱭᱟᱜ? ᱢᱟ ᱞᱟᱹᱭᱟᱹᱧ ᱯᱮ᱾ ᱟᱢᱟᱜ ᱟᱠᱷᱲᱟ ᱨᱮ ᱟᱢ ᱤᱱᱟᱹᱜ ᱜᱟᱞᱢᱟᱨᱟᱣ ᱞᱟᱹᱜᱤᱫ ᱦᱚᱸ ᱥᱚᱢᱚᱭ ᱵᱟᱹᱱᱩᱜ ᱟᱱᱟᱝ᱾ ᱟᱨ ᱢᱟᱹᱡᱷᱤ ᱴᱷᱮᱱᱮᱢ ᱟᱥᱟᱭᱟ, ᱵᱟᱝ, ᱟᱡᱛᱮ ᱡᱚᱛᱚᱣᱟᱜ ᱮ ᱠᱟᱹᱢᱤᱭᱟ᱾ ᱟᱡᱛᱮ ᱠᱟᱹᱢᱤ ᱜᱮ ᱵᱟᱭ ᱫᱟᱲᱮᱭᱟᱜᱼᱟ᱾ ᱟᱵᱚᱣᱟᱜ ᱥᱚᱢᱟᱡᱽ ᱵᱮᱵᱚᱥᱛᱷᱟ ᱜᱮ ᱱᱚᱣᱟ ᱯᱟᱨᱢᱤᱥᱚᱱ ᱵᱟᱭ ᱮᱢ ᱟᱠᱟᱫᱼᱟ, ᱵᱟᱭ ᱫᱟᱲᱮᱭᱟᱜᱼᱟ᱾ ᱛᱚ ᱟᱵᱚ ᱡᱟᱦᱟᱸ ᱵᱚ ᱢᱮᱛᱟ, ᱜᱟᱞᱢᱟᱨᱟᱣ ᱜᱚᱴᱟᱭᱟ, ᱚᱱᱟᱜᱮ ᱠᱟᱹᱢᱤᱭᱟ᱾ ᱱᱤᱛᱚᱜ ᱟᱵᱚ ᱥᱚᱨᱠᱟᱨ ᱵᱚ ᱫᱳᱥᱮᱭᱟ ᱛᱚ, ᱱᱚᱣᱟ ᱠᱚᱨᱮ ᱦᱚᱸ ᱛᱚ ᱚᱱᱟ ᱠᱟᱛᱷᱟ ᱜᱮ ᱢᱮᱱ ᱟᱠᱟᱫ ᱵᱟᱵᱫᱷᱚᱱ᱾ ᱱᱚᱣᱟ ᱜᱟᱭᱤᱰᱞᱟᱭᱤᱱ ᱠᱚᱨᱮ ᱦᱚᱸ ᱤᱱᱟᱹ ᱠᱟᱛᱷᱟ ᱜᱮᱭ ᱞᱟᱹᱭ ᱟᱠᱟᱫᱼᱟ ᱡᱮ ᱜᱟᱞᱢᱟᱨᱟᱣ ᱨᱮ ᱪᱟᱞᱟᱜ ᱦᱩᱭ ᱟᱵᱚᱱᱟ, ᱟᱨ ᱚᱱᱟ ᱜᱟᱞᱢᱟᱨᱟᱣ ᱨᱮ ᱞᱟᱹᱭ ᱦᱩᱭ ᱟᱵᱚᱣᱟ ᱡᱮ ᱟᱵᱚᱣᱟᱜ ᱚᱧᱪᱚᱞ ᱨᱮ ᱪᱮᱫ ᱞᱟᱹᱠᱛᱤ ᱠᱟᱱᱟ᱾ ᱟᱵᱚ ᱚᱱᱟ ᱜᱟᱞᱢᱟᱨᱟᱣ ᱨᱮᱵᱚ ᱪᱟᱞᱟᱣ ᱟᱠᱟᱱᱟ᱾ ᱦᱮᱸ, ᱠᱤᱪᱷᱩ ᱦᱚᱲ ᱯᱮ ᱞᱟᱹᱭᱟ ᱪᱟᱞᱟᱣ ᱟᱠᱟᱱᱟᱞᱮ, ᱢᱮᱱ ᱟᱠᱟᱫ ᱟᱞᱮ, ᱠᱟᱹᱢᱤ ᱵᱟᱝ ᱦᱩᱭ ᱟᱠᱟᱱᱟ᱾ ᱠᱤᱪᱷᱩ ᱦᱚᱲ ᱵᱟᱯᱮ ᱪᱟᱞᱟᱣ ᱟᱠᱟᱱᱟ᱾ ᱡᱟᱦᱟᱸᱭ ᱵᱟᱯᱮ ᱪᱟᱞᱟᱣ ᱟᱠᱟᱱᱟ, ᱚᱸᱰᱮ ᱢᱟ ᱢᱮᱱ ᱨᱮᱭᱟᱜ ᱠᱟᱛᱷᱟ ᱜᱮ ᱵᱟᱹᱱᱩᱜᱼᱟ, ᱮᱦᱚᱵ ᱢᱟ ᱪᱟᱞᱟᱜ ᱦᱩᱭᱩᱜᱼᱟ᱾ ᱱᱤᱛᱚᱜ ᱪᱟᱞᱟᱣ ᱠᱟᱛᱮ ᱦᱚᱸ ᱡᱮ ᱠᱟᱹᱢᱤ ᱵᱟᱝ ᱦᱩᱭᱩᱜᱼᱟ, ᱚᱱᱟ ᱨᱮᱱᱟᱜ ᱦᱚᱸ ᱟᱹᱰᱤ ᱠᱤᱪᱷᱩ ᱵᱷᱤᱛᱨᱤ ᱠᱟᱛᱷᱟ ᱢᱮᱱᱟᱜᱼᱟ, ᱥᱮ ᱵᱟᱲᱟᱭ ᱛᱮᱱᱟᱜ ᱢᱮᱱᱟᱜᱼᱟ, ᱡᱟᱦᱟᱸ ᱵᱟᱵᱚ ᱵᱟᱲᱟᱭ ᱛᱮ ᱟᱵᱚ ᱠᱚ ᱮᱲᱮᱭᱮᱫ ᱵᱚᱱᱟ᱾ ᱪᱮᱫ ᱢᱟᱥᱮ ᱞᱟᱹᱭ ᱯᱮ? ᱟᱵᱚᱣᱟᱜ ᱡᱟᱦᱟᱸ ᱢᱟᱹᱡᱷᱤ ᱟᱹᱨᱤ ᱠᱟᱱᱟ, ᱢᱟᱹᱡᱷᱤ ᱟᱹᱨᱤ ᱨᱮ ᱡᱟᱦᱟᱸ ᱞᱮᱠᱟ ᱵᱚ ᱜᱟᱞᱢᱟᱨᱟᱣ ᱜᱚᱴᱟᱭᱟ, ᱤᱱᱟᱹ ᱯᱚᱨᱮ ᱠᱟᱹᱢᱤ ᱵᱮᱱᱟᱜᱼᱟ᱾ ᱟᱹᱛᱩ ᱨᱮ ᱡᱟᱦᱟᱸ ᱵᱮᱱᱟᱜ ᱫᱚ, ᱟᱹᱛᱩ ᱨᱮ ᱡᱟᱦᱟᱸ ᱰᱟᱦᱟᱨ, ᱠᱩᱧ, ᱡᱟᱜᱮ ᱵᱮᱱᱟᱜ ᱠᱟᱱ ᱫᱚ, ᱚᱱᱟ ᱦᱚᱸ ᱚᱱᱟ ᱜᱟᱞᱢᱟᱨᱟᱣ ᱠᱟᱛᱮ ᱜᱮ ᱵᱮᱱᱟᱜᱼᱟ᱾ ᱱᱚᱣᱟ ᱛᱤᱱᱟᱹᱜ ᱦᱚᱲ ᱯᱮ ᱵᱟᱲᱟᱭᱟ? ᱱᱚᱣᱟ ᱜᱮ ᱵᱮᱵᱚᱥᱛᱷᱟ ᱠᱟᱱᱟ᱾ ᱱᱚᱣᱟ ᱜᱟᱭᱤᱰᱞᱟᱭᱤᱱ ᱠᱚᱨᱮ ᱫᱚ ᱤᱧ ᱫᱚ ᱤᱱᱟᱹ ᱜᱮ ᱚᱞ ᱢᱮᱱᱟᱜᱼᱟ, ᱤᱧ ᱯᱟᱲᱦᱟᱣ ᱠᱟᱛᱮ ᱡᱟᱦᱟᱸᱧ ᱵᱩᱡᱷᱟᱹᱣ ᱟᱠᱟᱫᱼᱟ᱾ ᱱᱚᱣᱟ ᱨᱮᱭᱟᱜ PDF ᱢᱮᱱᱟᱜᱼᱟ, ᱟᱯᱮ ᱦᱚᱸᱧ ᱮᱢᱟ ᱯᱮᱭᱟ᱾ ᱟᱯᱮ ᱠᱚᱱᱴᱮᱠᱴ ᱯᱮ ᱱᱟᱦᱟᱜ, ᱜᱟᱯᱟ ᱦᱟᱹᱵᱤᱡ ᱢᱤᱱᱟᱹᱧᱟ᱾ ᱚᱱᱟ ᱟᱨᱦᱚᱸ ᱤᱧ ᱡᱟᱦᱟᱸ ᱛᱤᱱᱟᱹᱜ ᱤᱧ ᱵᱟᱲᱟᱭᱟ ᱥᱮ ᱟᱯᱮ ᱱᱤᱡᱮ ᱛᱮᱦᱚᱸ ᱯᱟᱲᱦᱟᱣ ᱠᱟᱛᱮ ᱧᱮᱞ ᱯᱮ᱾ ᱟᱫᱚ ᱥᱚᱢᱚᱥᱥᱟ ᱫᱚ ᱱᱚᱣᱟ ᱠᱟᱱᱟ ᱡᱮ ᱟᱵᱚ ᱚᱸᱰᱮ ᱯᱷᱟᱥᱴ ᱠᱟᱛᱷᱟ ᱢᱟ ᱵᱟᱵᱚ ᱪᱟᱞᱟᱜᱼᱟ᱾ ᱫᱚᱥᱟᱨ, ᱚᱱᱮ ᱡᱮ ᱜᱟᱞᱢᱟᱨᱟᱣ ᱨᱮᱵᱚ ᱞᱟᱹᱭ ᱠᱮᱜᱼᱟ, ᱤᱱᱟᱹ ᱯᱚᱨᱮ ᱚᱱᱟ ᱨᱮᱱᱟᱜ ᱯᱨᱚᱥᱮᱥ ᱪᱮᱫ ᱞᱮᱠᱟ ᱦᱩᱭᱩᱜ ᱠᱟᱱᱟ ᱥᱮ ᱵᱟᱝ, ᱚᱱᱟ ᱵᱟᱵᱚ ᱵᱟᱲᱟᱭᱟ᱾ ᱠᱤᱱᱛᱩ ᱡᱚᱛᱚ ᱚᱱᱞᱟᱭᱤᱱ ᱨᱮ ᱧᱮᱞᱚᱜᱼᱟ, ᱡᱚᱛᱚ ᱚᱱᱞᱟᱭᱤᱱ ᱨᱮ ᱧᱮᱞᱚᱜᱼᱟ᱾ ᱩᱱᱤ ᱪᱮᱛᱟᱱ ᱚᱱᱟ ᱵᱷᱮᱡᱟᱭᱮᱜᱼᱟ ᱥᱮ ᱵᱟᱝ, ᱚᱱᱟ ᱥᱩᱫᱽᱫᱷᱟᱹ ᱧᱮᱞᱚᱜᱼᱟ᱾ ᱱᱚᱣᱟ ᱯᱮ ᱵᱟᱲᱟᱭ ᱛᱟᱦᱮᱸᱫ? ᱴᱷᱤᱠ ᱜᱮᱭᱟ, ᱱᱤᱛᱚᱜ ᱫᱚ ᱠᱟᱹᱡ ᱚᱱᱞᱟᱭᱤᱱ ᱨᱤᱧ ᱦᱮᱡ ᱞᱮᱱ ᱜᱮ᱾ ᱤ-ᱜᱨᱟᱢ ᱥᱚᱨᱟᱡᱽ ᱡᱟᱦᱟᱸᱧ ᱢᱮᱱ ᱠᱮᱜᱼᱟ, ᱟᱨ GPDP, ᱱᱤᱭᱟᱹ ᱵᱟᱨᱭᱟ ᱵᱚ ᱧᱮᱞᱟ᱾ ᱟᱨ ᱤᱱᱟᱹ ᱯᱚᱨᱮ ᱱᱚᱰᱮᱱᱟᱜ ᱜᱟᱞᱢᱟᱨᱟᱣ ᱫᱚ ᱛᱮᱦᱮᱧᱟᱜ ᱫᱚᱧ ᱛᱷᱩᱠᱩᱢᱟ ᱱᱟᱦᱟᱜ᱾ ᱱᱚᱝᱠᱟᱱᱟᱜ ᱛᱤᱱᱟᱹᱜ ᱦᱚᱲᱟᱜ ᱢᱮᱱᱟᱜᱼᱟ? ᱱᱚᱣᱟ ᱨᱮ ᱢᱤᱫᱴᱟᱝ ᱮᱯ ᱧᱮᱞ ᱯᱮ, ᱚᱱᱟ ᱫᱚ ᱦᱩᱭᱩᱜ ᱠᱟᱱᱟ ᱤ-ᱜᱨᱟᱢ ᱥᱣᱚᱨᱟᱡᱽ᱾ ᱟᱨ ᱚᱱᱟ ᱨᱮᱱᱟᱝ ᱜᱮ ᱣᱮᱵᱥᱟᱭᱤᱴ ᱢᱮᱱᱟᱜᱼᱟ, ᱚᱱᱟ ᱧᱮᱞ ᱯᱮ ᱢᱟ᱾ ᱟᱨ ᱢᱤᱫᱴᱟᱝ ᱣᱮᱵᱥᱟᱭᱤᱴ ᱢᱮᱱᱟᱜᱼᱟ GPDP, ᱚᱱᱟ ᱧᱮᱞ ᱯᱮ ᱢᱟ᱾ ᱛᱤᱱᱟᱹᱜ ᱦᱚᱲᱟᱜ ᱧᱮᱞᱚᱜ ᱠᱟᱱᱟ ᱥᱮ ᱵᱟᱝ? ᱦᱚᱭᱛᱚ ᱱᱚᱰᱮ ᱱᱮᱴ ᱯᱨᱚᱵᱞᱮᱢ ᱦᱩᱭ ᱫᱟᱲᱮᱭᱟᱜᱼᱟ, ᱚᱱᱟᱧ ᱵᱟᱲᱟᱭᱟ᱾ ᱧᱮᱞᱚᱜ ᱠᱟᱱᱟ ᱥᱮ ᱵᱟᱝ, ᱤᱱᱟᱹ ᱞᱟᱹᱭᱟᱹᱧ ᱯᱮ ᱢᱟ᱾ ᱠᱮᱢᱨᱟᱢᱮᱱ ᱜᱚᱢᱠᱮ, ᱱᱟᱥᱮᱱᱟᱜ ᱯᱷᱟᱥᱴ ᱮᱯ ᱰᱟᱣᱩᱱᱞᱳᱰ ᱯᱮ, ᱤ-ᱜᱨᱟᱢ ᱥᱣᱚᱨᱟᱡᱽ᱾ ᱥᱮᱠᱮᱱᱰ, ᱚᱱᱟ ᱨᱮᱱᱟᱝ ᱜᱮ ᱣᱮᱵᱥᱟᱭᱤᱴ ᱢᱮᱱᱟᱜᱼᱟ, ᱚᱱᱟ ᱧᱮᱞ ᱯᱮ᱾ ᱟᱨ ᱛᱮᱥᱟᱨ ᱫᱚ ᱟᱨ ᱢᱤᱫᱴᱟᱝ ᱣᱮᱵᱥᱟᱭᱤᱴ ᱢᱮᱱᱟᱜᱼᱟ, GPDP, ᱚᱱᱟ ᱧᱮᱞ ᱯᱮ᱾ ᱪᱮᱫ ᱠᱚᱯᱮ ᱧᱮᱞᱮᱜᱼᱟ, ᱪᱮᱫ ᱠᱚ ᱧᱟᱢᱚᱜ ᱠᱟᱱᱟ, ᱚᱱᱟ ᱤᱧ ᱞᱟᱹᱭᱟᱹᱧ ᱯᱮ ᱢᱟ᱾ ᱡᱟᱦᱟᱸ ᱤ-ᱜᱨᱟᱢ ᱥᱣᱚᱨᱟᱡᱽ ᱠᱟᱱᱟ, ᱚᱱᱟ ᱣᱮᱵᱥᱟᱭᱤᱴ ᱨᱮ ᱡᱩᱫᱤ ᱯᱮ ᱧᱮᱞᱟ, ᱮᱱᱠᱷᱟᱱ ᱯᱮ ᱵᱟᱲᱟᱭ ᱫᱟᱲᱮᱭᱟᱜᱼᱟ ᱱᱮᱥ ᱟᱯᱮᱭᱟᱜ ᱚᱧᱪᱚᱞ ᱨᱮ ᱛᱤᱱᱟᱹᱜ ᱴᱟᱠᱟ ᱮᱞᱚᱴ ᱟᱠᱟᱱᱟ, ᱪᱮᱫ ᱵᱟᱠᱷᱨᱟ ᱴᱟᱠᱟ ᱮᱞᱚᱴ ᱟᱠᱟᱱᱟ, ᱟᱯᱮᱭᱟᱜ ᱵᱞᱚᱠ ᱨᱮ ᱛᱤᱱᱟᱹᱜ ᱴᱟᱠᱟ ᱮᱞᱚᱴ ᱟᱠᱟᱱᱟ, ᱪᱮᱫ ᱵᱟᱠᱷᱨᱟ ᱴᱟᱠᱟ ᱮᱞᱚᱴ ᱟᱠᱟᱱᱟ, ᱟᱯᱮᱭᱟᱜ ᱡᱮᱞᱟ ᱨᱮ ᱛᱤᱱᱟᱹᱜ ᱴᱟᱠᱟ ᱮᱞᱚᱴ ᱟᱠᱟᱱᱟ, ᱢᱟᱱᱮ ᱪᱮᱫ ᱵᱟᱠᱷᱨᱟ ᱴᱟᱠᱟ ᱮᱞᱚᱴ ᱟᱠᱟᱱᱟ, ᱫᱤᱱ ᱠᱟᱞᱚᱢ ᱛᱤᱱᱟᱹᱜ ᱮᱞᱚᱴ ᱞᱮᱱᱟ, ᱦᱚᱞ ᱠᱟᱞᱚᱢ ᱛᱤᱱᱟᱹᱜ ᱮᱞᱚᱴ ᱞᱮᱱᱟ, ᱚᱱᱟ ᱞᱟᱦᱟ ᱥᱮᱨᱢᱟ ᱛᱤᱱᱟᱹᱜ ᱮᱞᱚᱴ ᱞᱮᱱᱟ, ᱪᱮᱫ ᱪᱮᱫ ᱠᱟᱹᱢᱤ ᱵᱟᱠᱷᱨᱟ ᱴᱟᱠᱟ ᱮᱞᱚᱴ ᱞᱮᱱᱟ, ᱱᱚᱣᱟ ᱠᱚ ᱡᱚᱛᱚ ᱧᱮᱞ ᱧᱟᱢᱚᱜᱼᱟ ᱪᱮᱫ ᱨᱮ? ᱤ-ᱜᱨᱟᱢ ᱥᱣᱚᱨᱟᱡᱽ᱾ ᱵᱩᱡᱷᱟᱹᱣ ᱫᱟᱲᱮᱭᱟᱱᱟ ᱯᱮ ᱪᱮᱫ ᱤᱧ ᱢᱮᱱ ᱠᱮᱜᱼᱟ? ᱜᱚᱵᱷᱢᱮᱱᱴ ᱯᱟᱦᱴᱟ ᱠᱷᱚᱱ ᱡᱟᱦᱟᱸ ᱡᱮ ᱣᱮᱞᱯᱷᱮᱭᱟᱨ ᱥᱠᱤᱢ ᱧᱟᱢᱚᱜᱼᱟ, ᱴᱟᱠᱟ ᱧᱟᱢᱚᱜᱼᱟ, ᱚᱱᱟ ᱫᱚ ᱤ-ᱜᱨᱟᱢ ᱥᱣᱚᱨᱟᱡᱽ ᱨᱮ ᱡᱚᱛᱚ ᱧᱮᱞ ᱧᱟᱢᱚᱜᱼᱟ᱾ ᱱᱤᱛᱚᱜ ᱚᱱᱮ ᱡᱮᱧ ᱢᱮᱱ ᱠᱮᱜᱼᱟ, ᱜᱟᱞᱢᱟᱨᱟᱣ ᱨᱮᱵᱚ ᱪᱟᱞᱟᱣ ᱮᱱᱟ, ᱤᱱᱟᱹ ᱯᱚᱨᱮ ᱚᱠᱟ ᱨᱮᱠᱚ ᱟᱯᱞᱳᱰᱟ, ᱚᱱᱟ ᱡᱩᱫᱤ ᱧᱮᱞ ᱥᱟᱱᱟ ᱯᱮᱭᱟ, GPDP ᱚᱞ ᱯᱮ, GPDP website ᱦᱤᱡᱩᱜᱼᱟ᱾ ᱚᱱᱟ ᱨᱮ ᱡᱚᱛᱚ ᱛᱟᱦᱮᱱᱟ, ᱟᱯᱮᱭᱟᱜ ᱚᱧᱪᱚᱞ ᱠᱷᱚᱱ ᱪᱮᱫ ᱠᱚᱠᱚ ᱵᱷᱮᱡᱟ ᱟᱠᱟᱜᱼᱟ, ᱵᱞᱚᱠ ᱠᱷᱚᱱ ᱪᱮᱫ ᱠᱚᱠᱚ ᱵᱷᱮᱡᱟ ᱟᱠᱟᱜᱼᱟ, ᱡᱮᱞᱟ ᱠᱷᱚᱱ ᱪᱮᱫ ᱠᱚᱠᱚ ᱵᱷᱮᱡᱟ ᱟᱠᱟᱜᱼᱟ, ᱚᱱᱟ ᱢᱟᱫᱽᱫᱷᱚᱢ ᱛᱮᱠᱚ ᱵᱷᱮᱡᱟᱭᱟ᱾ ᱚᱱᱟ ᱪᱮᱛᱟᱱ ᱠᱷᱚᱱ ᱮᱯᱨᱩᱵᱷ ᱞᱮᱱᱠᱷᱟᱱ ᱟᱹᱛᱩ ᱞᱮᱵᱮᱞ ᱨᱮ ᱠᱟᱹᱢᱤ ᱦᱩᱭᱩᱜᱼᱟ᱾ ᱵᱷᱮᱡᱟ ᱨᱮᱱᱟᱝ ᱫᱚ ᱤᱱᱟᱹ ᱜᱮ ᱥᱤᱥᱴᱮᱢ ᱠᱟᱱᱟ᱾ ᱟᱞᱟᱫᱟ ᱠᱟᱨᱛᱮ ᱚᱱᱮ ᱛᱟᱭᱚᱢ ᱥᱮᱫ ᱛᱮ, ᱞᱮᱸᱜᱟ ᱥᱮᱫ ᱛᱮ, ᱡᱚᱡᱚᱢ ᱥᱮᱫ ᱛᱮ ᱚᱱᱠᱟ ᱵᱷᱮᱡᱟ ᱨᱮᱱᱟᱝ ᱠᱳᱱᱳ ᱵᱮᱵᱚᱥᱛᱷᱟ ᱵᱟᱹᱱᱩᱜ ᱟᱱᱟᱝ᱾ ᱱᱚᱣᱟ ᱫᱚ Ministry of Panchayati Raj, Government of India ᱦᱟᱜ ᱣᱮᱵᱥᱟᱭᱤᱴ ᱠᱟᱱᱟ᱾ ᱡᱟᱦᱟᱸ ᱛᱤᱱᱟᱹᱜ ᱠᱟᱹᱢᱤ ᱦᱩᱭᱩᱜᱼᱟ, ᱱᱚᱣᱟ ᱢᱟᱫᱽᱫᱷᱚᱢ ᱛᱮᱜᱮ ᱠᱟᱹᱢᱤ ᱦᱩᱭᱩᱜᱼᱟ᱾ ᱢᱟ ᱱᱤᱛᱚᱜ ᱟᱯᱮ ᱥᱮᱫ ᱤᱧ ᱠᱮᱢᱨᱟᱧ ᱟᱹᱪᱩᱨ ᱟᱠᱟᱜᱼᱟ, ᱟᱯᱮ ᱞᱟᱹᱭ ᱯᱮ, ᱥᱟᱹᱨᱤ ᱜᱮᱯᱮ ᱧᱮᱞ ᱧᱟᱢ ᱠᱮᱜᱼᱟ ᱛᱚ? ᱠᱟᱨᱚᱱ ᱤᱧᱤᱧ ᱠᱷᱚᱡᱟ, ᱛᱮᱦᱮᱧ ᱫᱚ ᱡᱚᱛᱚ ᱵᱟᱵᱚ ᱧᱮᱞ ᱫᱟᱲᱮᱭᱟᱜᱼᱟ, ᱢᱮᱱᱠᱷᱟᱱ ᱟᱯᱮ ᱡᱩᱫᱤ ᱚᱱᱟ ᱯᱮ ᱧᱟᱢ ᱠᱮᱜᱼᱟ, ᱛᱟᱦᱞᱮ ᱛᱮᱦᱮᱧ ᱠᱷᱚᱱ ᱚᱲᱟᱜ ᱨᱮ ᱫᱩᱲᱩᱵ ᱠᱟᱛᱮ ᱱᱚᱣᱟ ᱨᱤᱥᱟᱨᱪ ᱯᱮ, ᱧᱮᱞ ᱯᱮ᱾ ᱟᱨᱦᱚᱸ ᱡᱟᱦᱟᱸ ᱛᱤᱥ ᱱᱟᱦᱟᱜ ᱱᱚᱝᱠᱟ ᱜᱮ ᱦᱚᱭᱛᱳ ᱚᱱᱞᱟᱭᱤᱱ ᱵᱟᱠᱷᱟᱱ ᱟᱨᱦᱚᱸ ᱡᱟᱦᱟᱸ ᱨᱮ ᱫᱩᱲᱩᱵ ᱠᱟᱛᱮ ᱱᱟᱦᱟᱜ ᱱᱚᱣᱟ ᱵᱚ ᱜᱟᱞᱢᱟᱨᱟᱣᱟ᱾ ᱧᱮᱞᱚᱜ ᱠᱟᱱᱟ ᱛᱚ? ᱠᱷᱟᱹᱞᱤ ᱤᱱᱟᱹ ᱞᱟᱹᱭᱟᱹᱧ ᱯᱮ, ᱦᱮᱸ ᱜᱚᱝᱠᱮ, ᱧᱮᱞᱚᱜ ᱠᱟᱱᱟ᱾ ᱟᱹᱰᱤ ᱵᱷᱤᱛᱤᱨ ᱫᱚ ᱵᱟᱹᱧ ᱵᱚᱞᱚ ᱦᱚᱪᱚ ᱯᱮᱭᱟ ᱱᱤᱛᱚᱜ ᱫᱚ᱾ ᱧᱮᱞᱚᱜ ᱠᱟᱱᱟ? ᱢᱳᱵᱟᱭᱤᱞ ᱨᱮ ᱧᱮᱞᱚᱜ ᱠᱟᱱᱟ ᱛᱚ? ᱧᱮᱞ ᱠᱟᱛᱮ ᱯᱮ ᱞᱟᱹᱭᱟ ᱥᱮ ᱵᱟᱝ ᱧᱮᱞ ᱠᱟᱛᱮ? ᱦᱮᱸ? ᱧᱮᱞᱚᱜ ᱠᱟᱱᱟ ᱛᱚ? ᱱᱚᱣᱟ ᱨᱮ ᱡᱚᱛᱚᱣᱟᱜ ᱧᱮᱞ ᱧᱟᱢᱚᱜᱼᱟ᱾ ᱴᱷᱤᱠ ᱜᱮᱭᱟ? ᱛᱚ ᱱᱚᱣᱟ ᱵᱚ ᱧᱮᱞᱟ᱾ ᱤᱧ ᱢᱤᱱᱟᱹᱧ ᱜᱮᱭᱟ ᱜᱟᱯᱟ ᱦᱟᱹᱵᱤᱡ᱾ ᱟᱯᱮ ᱡᱟᱦᱟᱸᱭ ᱠᱚ, ᱠᱟᱨᱚᱱ ᱡᱚᱛᱚ ᱦᱚᱲ ᱫᱚ ᱱᱚᱣᱟ ᱵᱩᱡᱷᱟᱹᱣ ᱨᱮᱱᱟᱝ ᱦᱚᱸ ᱵᱟᱝ, ᱩᱱᱟᱹᱜ ᱞᱚᱜᱚᱱ ᱫᱚ ᱱᱟᱦᱟᱜ ᱵᱟᱝ ᱵᱩᱡᱷᱟᱹᱜᱼᱟ᱾ ᱟᱯᱮ ᱟᱞᱟᱫᱟ ᱛᱮ ᱦᱮᱡ ᱠᱟᱛᱮ ᱫᱩᱲᱩᱵ ᱠᱟᱛᱮ ᱵᱚ ᱜᱟᱞᱢᱟᱨᱟᱣᱟ, ᱠᱩᱞᱤᱭᱤᱧ ᱯᱮ, ᱤᱧ ᱡᱟᱦᱟᱸ ᱛᱤᱱᱟᱹᱜ ᱤᱧ ᱵᱟᱲᱟᱭᱟ ᱤᱱᱟᱹᱜ ᱤᱧ ᱞᱟᱹᱭ ᱟᱯᱮᱭᱟ᱾ ᱱᱤᱛᱚᱜ ᱢᱩᱪᱟᱹᱫ ᱨᱮ ᱤᱧᱟᱹᱜ ᱡᱟᱦᱟᱸ ᱟᱥᱚᱞ ᱥᱟᱛᱟᱢ, ᱚᱱᱟᱨᱮ ᱠᱷᱟᱴᱚ ᱢᱟᱪᱷᱟᱧ ᱞᱟᱹᱭ ᱞᱮᱜᱮ᱾ ᱱᱚᱣᱟ ᱡᱮ ᱵᱟᱭ ᱧᱟᱢᱚᱜ ᱠᱟᱱᱟ, ᱱᱚᱣᱟ ᱨᱮᱭᱟᱜ ᱢᱩᱞ ᱫᱳᱥᱤ ᱫᱚ ᱚᱠᱚᱭ? ᱟᱵᱚ ᱥᱟᱱᱟᱢ ᱠᱚᱜᱮ᱾ ᱠᱷᱟᱥᱠᱟᱨ ᱱᱤᱛᱚᱜ ᱡᱟᱦᱟᱸᱭ ᱡᱩᱣᱟᱹᱱ ᱢᱮᱱᱟᱜ ᱵᱚᱱᱟ, ᱡᱟᱦᱟᱸᱭ ᱚᱞ ᱯᱟᱲᱦᱟᱣ ᱵᱚ ᱵᱟᱲᱟᱭᱟ, ᱡᱟᱦᱟᱸᱭ ᱱᱚᱣᱟ ᱠᱚ ᱜᱷᱟᱱᱴᱟ ᱵᱚ ᱵᱟᱲᱟᱭᱟ, ᱩᱱᱠᱩᱣᱟᱜ ᱫᱚ ᱟᱨᱦᱚᱸ ᱡᱟᱹᱥᱛᱤ ᱫᱳᱥ ᱤᱧ ᱢᱮᱱᱟ᱾ ᱪᱮᱫᱟᱜ? ᱪᱮᱫᱟᱜ ᱥᱮ ᱟᱵᱚ ᱫᱚ ᱥᱩᱫᱷᱩ ᱢᱳᱵᱟᱭᱤᱞ ᱨᱮ ᱪᱮᱫ ᱪᱷᱟᱯᱚᱞ, ᱚᱠᱟᱨᱮ ᱮᱞᱵᱟᱢ, ᱚᱠᱟᱨᱮ ᱥᱤᱱᱮᱢᱟ, ᱚᱠᱟᱨᱮ ᱪᱮᱫ, ᱢᱳᱵᱟᱭᱤᱞ ᱨᱮ ᱥᱩᱫᱷᱩ ᱱᱤᱭᱟᱹ ᱜᱮᱵᱚ ᱧᱮᱞᱟ᱾ ᱚᱱᱟ ᱢᱳᱵᱟᱭᱤᱞ ᱠᱷᱚᱱ ᱜᱮ ᱠᱤᱱᱛᱩ ᱱᱚᱣᱟ ᱦᱚᱸ ᱧᱮᱞᱚᱜᱼᱟ, ᱱᱚᱣᱟ ᱫᱚ ᱵᱟᱝ ᱵᱚ ᱧᱮᱞ ᱟᱠᱟᱜᱼᱟ᱾ ᱱᱚᱣᱟ ᱦᱚᱸ ᱧᱮᱞ ᱞᱟᱹᱠᱛᱤ ᱠᱟᱱᱟ᱾ ᱪᱮᱫᱟᱜ? ᱥᱩᱫᱷᱩ ᱟᱢ ᱞᱟᱹᱜᱤᱫ ᱫᱚ ᱟᱞᱚᱢ ᱩᱭᱦᱟᱹᱨᱟ, ᱠᱟᱨᱚᱱ ᱤᱧᱤᱧ ᱵᱟᱲᱟᱭᱟ ᱱᱚᱰᱮ ᱡᱟᱦᱟᱸᱭ ᱠᱚᱵᱚ ᱦᱮᱡ ᱟᱠᱟᱱᱟ, ᱱᱤᱡᱮ ᱞᱟᱹᱜᱤᱫ ᱫᱚ ᱚᱠᱚᱭ ᱦᱚᱸ ᱵᱟᱵᱚ ᱦᱮᱡ ᱟᱠᱟᱱᱟ᱾ ᱥᱚᱢᱟᱡᱽ ᱪᱮᱛᱟᱱ ᱫᱚᱨᱚᱫ ᱢᱮᱱᱟᱜᱼᱟ, ᱛᱚᱵᱮ ᱛᱚᱵᱚ ᱦᱮᱡ ᱟᱠᱟᱱᱟ᱾ ᱛᱟᱦᱮᱱ ᱨᱮ ᱚᱥᱩᱵᱤᱫᱷᱟ, ᱡᱚᱢ ᱨᱮ ᱚᱥᱩᱵᱤᱫᱷᱟ, ᱫᱩᱲᱩᱵ ᱨᱮ ᱚᱥᱩᱵᱤᱫᱷᱟ, ᱡᱚᱛᱚ ᱨᱮ ᱚᱥᱩᱵᱤᱫᱷᱟ ᱢᱮᱱᱟᱜᱼᱟ, ᱮᱱᱛᱮ ᱨᱮᱦᱚᱸ ᱵᱚ ᱦᱮᱡ ᱟᱠᱟᱱᱟ᱾ ᱪᱮᱫᱟᱜ? ᱡᱟᱛᱮ ᱟᱵᱚ ᱢᱤᱫᱴᱟᱝ ᱡᱟᱹᱛᱤ ᱞᱮᱠᱟᱛᱮ ᱵᱚ ᱛᱤᱸᱜᱩ ᱠᱮᱴᱮᱡ ᱫᱟᱲᱮᱭᱟᱜ ᱢᱟ, ᱡᱟᱛᱮ ᱟᱵᱚ ᱵᱤᱥᱥᱚ ᱡᱟᱠᱟᱛ ᱨᱮ ᱩᱫᱩᱜ ᱫᱟᱲᱮᱭᱟᱜ ᱢᱟᱵᱚ ᱡᱮ ᱥᱟᱱᱛᱟᱲ ᱦᱚᱸ ᱢᱤᱫᱴᱟᱝ ᱡᱟᱹᱛᱤ ᱠᱟᱱᱟ ᱠᱚ, ᱡᱟᱦᱟᱸᱭ ᱫᱚᱠᱚ ᱥᱚᱨᱮᱥ ᱜᱮᱭᱟ᱾ ᱱᱚᱣᱟ ᱪᱤᱱᱛᱟᱹ ᱵᱷᱟᱵᱽᱱᱟ ᱡᱩᱫᱤ ᱵᱟᱝ ᱛᱟᱦᱮᱸ ᱠᱚᱜᱼᱟ, ᱯᱟᱞᱮᱱ ᱵᱟᱵᱚ ᱦᱮᱡ ᱠᱚᱜᱼᱟ᱾ ᱤᱧ ᱦᱚᱸ ᱱᱚᱣᱟ ᱠᱷᱟᱹᱛᱤᱨ ᱤᱧ ᱦᱮᱡ ᱟᱠᱟᱱᱟ ᱡᱮ ᱤᱧ ᱡᱟᱦᱟᱸᱧ ᱵᱟᱲᱟᱭᱟ, ᱟᱯᱮ ᱴᱷᱮᱱ ᱡᱩᱫᱤ ᱞᱟᱹᱭ ᱠᱟᱛᱮ ᱠᱤᱪᱷᱩᱜᱟᱱ ᱟᱯᱮᱭᱟᱜ ᱩᱯᱠᱟᱹᱨ ᱦᱩᱭ ᱫᱟᱲᱮᱭᱟᱜᱼᱟ, ᱤᱧᱟᱹᱜ ᱥᱟᱶᱛᱟ ᱞᱟᱹᱜᱤᱫ ᱱᱚᱣᱟ ᱫᱚᱧ ᱪᱤᱠᱟᱹᱭᱮᱫᱼᱟ ᱥᱮ ᱵᱟᱝᱟ? ᱟᱨ ᱱᱚᱣᱟ ᱞᱟᱹᱭ ᱠᱟᱛᱮ ᱡᱩᱫᱤ ᱟᱯᱮ ᱠᱟᱹᱢᱤ ᱨᱮ ᱵᱟᱯᱮ ᱞᱟᱜᱟᱣᱟ, ᱛᱟᱦᱚᱞᱮ ᱤᱧᱟᱹᱜ ᱦᱚᱸᱯᱮ ᱞᱚᱥ ᱠᱮᱜᱼᱟ, ᱟᱯᱮᱭᱟᱜ ᱢᱟ ᱞᱚᱥ ᱮᱱ ᱜᱮᱭᱟ᱾ ᱛᱚ ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱵᱚᱱᱟ, ᱤᱧ ᱱᱤᱭᱟᱹ ᱜᱮ ᱱᱮᱦᱚᱨᱤᱧ ᱫᱚᱦᱚᱭᱟ, ᱱᱚᱰᱮ ᱯᱚᱱᱚᱛ ᱯᱟᱨᱜᱟᱱᱟ, ᱯᱚᱱᱚᱛ ᱞᱮᱵᱮᱞ ᱯᱟᱨᱜᱟᱱᱟ ᱢᱮᱱᱟᱜ ᱠᱚᱣᱟ, ᱡᱮᱞᱟ ᱞᱮᱵᱮᱞ ᱟᱨᱚ ᱯᱟᱨᱜᱟᱱᱟ ᱠᱚ ᱢᱮᱱᱟᱜ ᱵᱚᱱᱟ, ᱡᱮ ᱱᱚᱝᱠᱟᱱᱟᱜ ᱟᱠᱷᱲᱟ ᱠᱤᱱᱛᱩ ᱟᱵᱚ ᱥᱟᱯᱲᱟᱣ ᱦᱩᱭ ᱟᱵᱚᱣᱟ᱾ ᱱᱚᱣᱟ ᱢᱟ ᱥᱩᱫᱷᱩ ᱤᱱᱯᱷᱚᱨᱢᱮᱥᱚᱱ ᱤᱧ ᱮᱢ ᱠᱮᱜᱼᱟ, ᱱᱚᱣᱟ ᱨᱮ ᱟᱨᱦᱚᱸ ᱜᱟᱹᱦᱤᱨ ᱵᱚᱞᱚᱱ ᱦᱩᱭ ᱟᱵᱚᱱᱟ᱾ ᱯᱞᱟᱱᱤᱝ ᱪᱮᱫ ᱞᱮᱠᱟ ᱠᱚ ᱵᱮᱱᱟᱣᱟ, ᱱᱚᱜᱼᱚᱭ ᱡᱮ ᱢᱤᱢᱤᱫᱴᱟᱝ ᱛᱷᱤᱢ ᱤᱧ ᱞᱟᱹᱭ ᱠᱮᱜᱼᱟ, ᱱᱚᱣᱟ ᱨᱮ ᱪᱮᱫ ᱠᱚ ᱢᱮᱱᱟᱜᱼᱟ, ᱟᱵᱚ ᱞᱟᱹᱜᱤᱫ ᱢᱮᱱᱟᱜᱼᱟ ᱥᱮ ᱵᱟᱹᱱᱩᱜ ᱟᱱᱟᱝ? ᱡᱩᱫᱤ ᱵᱟᱹᱱᱩᱜᱼᱟ, ᱚᱱᱟ ᱪᱮᱠᱟ ᱵᱚ ᱟᱹᱫᱟᱹᱭᱟ? ᱚᱸᱰᱮ ᱦᱟᱹᱵᱤᱡ ᱪᱮᱠᱟ ᱵᱚ ᱥᱮᱴᱮᱨᱚᱜᱼᱟ? ᱠᱟᱨᱚᱱ ᱡᱚᱛᱚ ᱦᱚᱲ ᱛᱚ ᱱᱟᱦᱟᱜ ᱚᱸᱰᱮ ᱵᱟᱵᱚ ᱥᱮᱴᱮᱨ ᱫᱟᱲᱮᱭᱟᱜᱼᱟ᱾ ᱡᱟᱦᱟᱸᱭ ᱠᱚᱵᱚ ᱥᱤᱠᱠᱷᱤᱛᱚ ᱟᱠᱟᱱᱟ, ᱚᱱᱠᱟᱱ ᱚᱱᱠᱟᱱ ᱡᱟᱭᱜᱟ ᱨᱮ ᱪᱟᱞᱟᱣ ᱠᱟᱛᱮ ᱨᱚᱲ ᱦᱩᱭᱩᱜᱼᱟ᱾ ᱵᱟᱵᱚ ᱨᱚᱲ ᱠᱷᱟᱱ ᱠᱚ ᱮᱢᱟ ᱵᱚᱱ ᱛᱮ? ᱵᱟᱝ ᱠᱚ ᱮᱢᱚᱜᱼᱟ᱾ ᱱᱚᱣᱟ ᱫᱚ ᱰᱮᱢᱳᱠᱨᱮᱥᱤ ᱠᱟᱱᱟ, ᱜᱚᱱᱚᱛᱚᱱᱛᱨᱚ ᱠᱟᱱᱟ᱾ ᱡᱟᱦᱟᱸᱭ ᱡᱟᱦᱟᱸ ᱛᱤᱱᱟᱹᱜ ᱮ ᱨᱚᱲᱟ, ᱡᱟᱦᱟᱸ ᱛᱤᱱᱟᱹᱜ ᱥᱟᱸᱜᱮ ᱦᱚᱲ ᱛᱮ ᱨᱚᱲᱟ, ᱩᱱᱤᱭᱟᱜ ᱩᱱᱟᱹᱜ ᱞᱚᱜᱚᱱ ᱫᱟᱹᱵᱤ ᱯᱩᱨᱚᱱᱚᱜᱼᱟ, ᱥᱮ ᱵᱟᱝᱟ? ᱡᱩᱣᱟᱹᱱ ᱠᱚ ᱞᱟᱦᱟ ᱦᱤᱡᱩᱜ ᱯᱮ ᱛᱟᱵᱚ᱾ ᱮᱱᱟᱝ ᱨᱮᱜᱮ ᱢᱚᱝᱜᱚᱞ ᱥᱚᱨᱮᱱ ᱜᱚᱢᱠᱮ, ᱫᱮᱵᱽᱫᱩᱞᱟᱞ ᱜᱚᱢᱠᱮ ᱟᱹᱰᱤ ᱰᱷᱮᱨ ᱠᱟᱛᱷᱟ ᱠᱤᱱ ᱞᱟᱹᱭ ᱟᱠᱟᱫᱼᱟ᱾ ᱚᱱᱛᱮ ᱫᱚ ᱤᱱᱟᱹᱜ ᱜᱤᱧ ᱞᱟᱹᱭᱟ, ᱢᱩᱪᱟᱹᱫ ᱨᱮ ᱱᱤᱭᱟᱹ ᱜᱤᱧ ᱞᱟᱹᱭᱟ, ᱱᱚᱜᱼᱚᱭ ᱡᱮ ᱱᱚᱣᱟ ᱠᱟᱛᱷᱟ ᱠᱚ ᱤᱧᱤᱧ ᱞᱟᱹᱭᱮᱫ ᱫᱚ, ᱤᱧ ᱚᱠᱟᱨᱤᱧ ᱪᱮᱫ ᱠᱮᱜᱼᱟ? ᱥᱟᱹᱨᱤᱜᱮ ᱜᱚᱵᱷᱢᱮᱱᱴᱟᱜ ᱱᱚᱝᱠᱟᱱᱟᱜ ᱵᱮᱵᱚᱥᱛᱟ ᱢᱮᱱᱟᱜᱼᱟ ᱥᱮ ᱵᱟᱝ, ᱡᱟᱦᱟᱸ ᱨᱮ ᱱᱚᱣᱟ ᱠᱚᱵᱚ ᱪᱮᱫᱚᱜᱼᱟ? ᱛᱚ ᱱᱚᱣᱟ ᱵᱮᱵᱚᱥᱛᱟ ᱫᱚ ᱢᱮᱱᱟᱜᱼᱟ, ᱢᱮᱱᱠᱷᱟᱱ ᱥᱴᱮᱴ ᱜᱚᱵᱷᱢᱮᱱᱴ ᱨᱮ ᱵᱟᱹᱧ ᱵᱟᱲᱟᱭᱟ ᱛᱤᱱᱟᱹᱜ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱥᱮᱱᱴᱨᱟᱞ ᱜᱚᱵᱷᱢᱮᱱᱴ ᱨᱮᱫᱚ ᱠᱤᱪᱷᱩ ᱱᱚᱝᱠᱟᱱᱟᱜ ᱯᱨᱳᱜᱨᱟᱢ ᱪᱟᱞᱟᱜ ᱠᱟᱱᱟ, ᱡᱟᱦᱟᱸ ᱨᱮᱫᱚ ᱤᱧᱤᱧ ᱪᱮᱫ ᱟᱠᱟᱱᱟ᱾ ᱱᱚᱜᱼᱚᱭ ᱡᱮ GPDP, ᱱᱚᱣᱟ ᱦᱚᱸ ᱤᱧ ᱫᱚ ᱦᱟᱭᱫᱨᱟᱵᱟᱫᱽ ᱨᱮ ᱪᱟᱞᱟᱣ ᱠᱟᱛᱮ ᱱᱚᱣᱟ ᱨᱮᱱᱟᱜ ᱴᱨᱮᱱᱤᱝ ᱤᱧ ᱦᱟᱛᱟᱣ ᱟᱠᱟᱫᱼᱟ, Localization of Sustainable Development Goals᱾ ᱚᱸᱰᱮ ᱜᱤᱧ ᱵᱟᱲᱟᱭ ᱟᱠᱟᱫᱼᱟ ᱡᱮ ᱱᱤᱛᱚᱜ ᱯᱚᱧᱪᱟᱭᱮᱛ ᱨᱮ ᱱᱚᱣᱟ ᱱᱚᱣᱟ ᱠᱟᱹᱢᱤ ᱪᱟᱞᱟᱜ ᱠᱟᱱᱟ᱾ ᱩᱱᱠᱩ ᱫᱚ ᱡᱚᱛᱚ ᱠᱚ ᱵᱟᱲᱟᱭᱟ, ᱱᱩᱱᱟᱹᱜ ᱯᱚᱧᱪᱟᱭᱮᱛ ᱨᱮ ᱱᱚᱣᱟ ᱠᱚ ᱥᱤᱞᱮᱠᱴ ᱟᱠᱟᱫᱼᱟ, ᱱᱩᱱᱟᱹᱜ ᱯᱚᱧᱪᱟᱭᱮᱛ ᱨᱮ ᱱᱚᱣᱟ ᱠᱚ ᱥᱤᱞᱮᱠᱴ ᱟᱠᱟᱫᱼᱟ᱾ ᱩᱱᱠᱩ ᱠᱚ ᱴᱨᱮᱱᱤᱝ ᱠᱚᱣᱟ ᱥᱴᱮᱴ ᱜᱚᱵᱷᱢᱮᱱᱴ ᱨᱮ᱾ ᱥᱴᱮᱴ ᱜᱚᱵᱷᱢᱮᱱᱴᱟᱜ ᱦᱚᱸ ᱚᱱᱟ ᱢᱮᱱᱟᱜᱼᱟ᱾ ᱥᱮᱱᱴᱨᱟᱞ ᱜᱚᱵᱷᱢᱮᱱᱴ ᱨᱮᱫᱚ ᱪᱮᱫ ᱢᱮᱱᱟᱜᱼᱟ? National Institute of Rural Development and Panchayati Raj᱾ Note ᱯᱮ ᱢᱟ, National Institute of Rural Development and Panchayati Raj᱾ ᱱᱚᱣᱟ ᱨᱮᱭᱟᱜ ᱥᱴᱮᱴ ᱜᱚᱵᱷᱢᱮᱱᱴ ᱨᱮ ᱚᱠᱟᱨᱮ ᱢᱮᱱᱟᱜᱼᱟ? ᱥᱴᱮᱴ ᱜᱚᱵᱷᱢᱮᱱᱴ ᱨᱮ ᱱᱚᱣᱟ ᱨᱮᱱᱟᱜ ᱤᱭᱟᱹ ᱫᱚ ᱦᱩᱭᱩᱜ ᱠᱟᱱᱟ ᱠᱚᱞᱞᱟᱱᱤ ᱨᱮ᱾ ᱡᱩᱫᱤ ᱯᱮ ᱟᱸᱡᱚᱢ ᱟᱠᱟᱫᱼᱟ, B R Ambedkar Institute of Panchayat and Rural Development, Kalyani ᱨᱮ ᱢᱮᱱᱟᱜᱼᱟ᱾ ᱚᱸᱰᱮ ᱪᱮᱫ ᱪᱮᱫ ᱴᱨᱮᱱᱤᱝ ᱦᱩᱭᱩᱜᱼᱟ, ᱣᱮᱵᱥᱟᱭᱤᱴ ᱨᱮᱫᱚᱧ ᱧᱮᱞ ᱟᱠᱟᱫᱼᱟ, ᱢᱮᱱᱠᱷᱟᱱ ᱛᱤᱥ ᱦᱚᱸ ᱚᱸᱰᱮ ᱯᱨᱳᱜᱨᱟᱢ ᱨᱮᱭᱟᱜ ᱥᱤᱰᱤᱭᱩᱞ ᱫᱚ ᱵᱟᱹᱧ ᱧᱮᱞ ᱟᱠᱟᱫᱼᱟ ᱡᱮ ᱡᱟᱦᱟᱸ ᱠᱚ ᱟᱯᱞᱳᱰᱮᱜᱼᱟ᱾ ᱦᱮᱸ, ᱡᱟᱦᱟᱸᱭ ᱠᱚ ᱯᱚᱧᱪᱟᱭᱮᱛ ᱢᱮᱢᱵᱟᱨ ᱟᱠᱟᱱᱟ ᱠᱚ, ᱚᱯᱷᱤᱥᱟᱨ ᱟᱠᱟᱱᱟ ᱠᱚ, ᱩᱱᱠᱩ ᱫᱚ ᱟᱠᱚ ᱞᱮᱠᱟᱛᱮ ᱴᱨᱮᱱᱤᱝ ᱠᱚ ᱮᱢᱟ ᱠᱚ ᱠᱟᱱᱟ᱾ ᱛᱟᱦᱞᱮ ᱟᱵᱚᱨᱮᱱ ᱢᱟᱹᱡᱷᱤ ᱵᱟᱵᱟ ᱡᱮ ᱱᱚᱜᱼᱚᱭ ᱱᱩᱱᱟᱹᱜ ᱠᱚ ᱠᱟᱹᱢᱤ ᱠᱟᱱ ᱫᱚ, ᱛᱮᱦᱮᱧ ᱤᱧ ᱯᱚᱨᱮ ᱱᱟᱦᱟᱜ ᱢᱮᱱᱟᱭᱟ ᱯᱷᱤᱯᱛᱷ ᱥᱤᱰᱩᱞ ᱨᱮᱱᱟᱝ ᱚᱛ ᱦᱟᱥᱟ ᱨᱮᱭᱟᱜ, ᱱᱚᱣᱟ ᱠᱚᱫᱚ ᱚᱸᱰᱮ ᱴᱨᱮᱱᱤᱝ ᱦᱩᱭᱩᱜᱼᱟ᱾ ᱟᱵᱚ ᱛᱤᱱᱟᱹᱜ ᱫᱤᱱ ᱟᱵᱚ ᱟᱵᱚᱛᱮ ᱱᱚᱝᱠᱟ ᱵᱚ ᱠᱚᱨᱟᱣᱟ? ᱦᱮᱸ, ᱞᱟᱹᱠᱛᱤ ᱠᱟᱱᱟ, ᱢᱮᱱᱠᱷᱟᱱ ᱜᱚᱵᱷᱢᱮᱱᱴᱟᱜ ᱡᱟᱦᱟᱸ ᱵᱮᱵᱚᱥᱛᱟ ᱢᱮᱱᱟᱜᱼᱟ, ᱚᱱᱟ ᱨᱮᱱᱟᱝ ᱞᱟᱵᱷ ᱦᱟᱛᱟᱣ ᱞᱟᱹᱠᱛᱤ ᱠᱟᱱᱟ ᱥᱮ ᱵᱟᱝ? ᱢᱟ ᱞᱟᱹᱭ ᱯᱮ᱾ ᱠᱟᱨᱚᱱ ᱥᱮᱭ ᱛᱚ ᱚᱸᱰᱮ ᱠᱷᱚᱱ ᱜᱮ ᱠᱟᱹᱢᱤ ᱫᱚ ᱦᱩᱭᱩᱜᱼᱟ᱾ ᱚᱸᱰᱮ ᱪᱟᱞᱟᱣ ᱠᱟᱛᱮ ᱡᱩᱫᱤ ᱴᱨᱮᱱᱤᱝ ᱨᱮᱱᱟᱝ ᱥᱩᱡᱳᱜᱽ ᱵᱚ ᱧᱟᱢᱟ, ᱪᱟᱞᱟᱜ ᱞᱟᱹᱠᱛᱤ ᱠᱟᱱᱟ ᱥᱮ ᱵᱟᱝ? ᱢᱟ ᱞᱟᱹᱭ ᱯᱮ᱾ ᱤᱧ ᱢᱟᱧ ᱢᱚᱱᱮ ᱟᱠᱟᱫ ᱞᱟᱹᱠᱛᱤ ᱠᱟᱱᱟ, ᱤᱧ ᱢᱟ ᱪᱟᱞᱟᱣ ᱠᱟᱛᱮᱧ ᱦᱟᱛᱟᱣ ᱟᱠᱟᱫᱼᱟ᱾ ᱱᱚᱣᱟ ᱨᱮᱭᱟᱜ ᱰᱤᱢᱟᱱᱰ ᱦᱚᱸ ᱠᱚᱨᱟᱣ ᱦᱩᱭ ᱟᱵᱚᱣᱟ ᱡᱮ ᱟᱞᱮᱨᱮᱱ ᱢᱟᱹᱡᱷᱤ ᱠᱚ, ᱯᱟᱨᱜᱟᱱᱟ ᱵᱟᱵᱟ ᱠᱚ, ᱡᱟᱦᱟᱸᱭ ᱠᱚ ᱡᱟᱦᱟᱸ ᱥᱟᱛᱟᱢ ᱪᱮᱛᱟᱱ ᱨᱮᱠᱚ ᱠᱟᱹᱢᱤ ᱠᱟᱱᱟ, ᱩᱱᱠᱩ ᱴᱨᱮᱱᱤᱝ ᱮᱢᱟ ᱠᱚᱯᱮ᱾ ᱡᱩᱫᱤ ᱴᱨᱮᱱᱤᱝ ᱵᱟᱢ ᱮᱢᱟᱭᱟ ᱟᱨ ᱱᱚᱛᱮ ᱫᱚᱢ ᱢᱮᱱᱟ ᱩᱱᱱᱚᱭᱚᱱ ᱵᱤᱨᱳᱫᱷᱤ, ᱱᱚᱣᱟ ᱫᱚ ᱚᱠᱟ ᱞᱮᱠᱟᱱ ᱠᱟᱛᱷᱟ ᱦᱩᱭᱱᱟ? ᱥᱮ ᱵᱟᱝᱟ? ᱴᱨᱮᱱᱤᱝ ᱮᱢᱟᱭ ᱢᱮ, ᱪᱮᱫ ᱠᱟᱹᱢᱤ ᱞᱟᱹᱠᱛᱤ ᱠᱟᱱᱟ, ᱪᱮᱫ ᱞᱮᱠᱟ ᱠᱟᱹᱢᱤ ᱞᱟᱹᱠᱛᱤ ᱠᱟᱱᱟ᱾ ᱱᱚᱜᱼᱚᱭ ᱡᱮ ᱱᱚᱣᱟ ᱠᱚᱧ ᱩᱫᱩᱜ ᱠᱮᱭᱟ, ᱱᱚᱣᱟ ᱠᱚ ᱡᱩᱫᱤ ᱟᱵᱚᱨᱮᱱ ᱢᱟᱹᱡᱷᱤ ᱯᱟᱨᱜᱟᱱᱟ ᱵᱟᱵᱟ ᱛᱟᱠᱚ ᱠᱚ ᱵᱟᱲᱟᱭ ᱠᱮᱭᱟ, ᱵᱟᱠᱚ ᱠᱟᱹᱢᱤ ᱠᱮᱛᱮ? ᱤᱧᱟᱹᱜ ᱯᱟᱹᱛᱭᱟᱹᱣ ᱢᱮᱱᱟᱜᱼᱟ, ᱤᱧᱨᱮᱱ ᱯᱟᱨᱜᱟᱱᱟ, ᱤᱧᱨᱮᱱ ᱢᱟᱹᱡᱷᱤ ᱫᱚ ᱚᱵᱚᱥᱥᱚ ᱠᱚ ᱠᱟᱹᱢᱤᱭᱟ, ᱢᱮᱱᱠᱷᱟᱱ ᱩᱱᱠᱩ ᱛᱤᱥ ᱦᱚᱸ ᱵᱟᱠᱚ ᱞᱟᱹᱭ ᱟᱠᱟᱫ ᱠᱚᱣᱟ᱾ ᱡᱟᱦᱟᱸᱭ ᱠᱚᱵᱚ ᱥᱤᱠᱠᱷᱤᱛᱚ ᱟᱠᱟᱱᱟ, ᱡᱟᱦᱟᱸᱭ ᱠᱚᱵᱚ ᱵᱟᱲᱟᱭᱟ, ᱢᱟᱥᱮ ᱞᱟᱹᱭ ᱯᱮ, ᱟᱯᱮ ᱟᱹᱛᱩ ᱥᱮᱱ ᱠᱟᱛᱮᱫ ᱟᱯᱮᱭᱟᱜ ᱢᱟᱹᱡᱷᱤ ᱟᱠᱷᱲᱟ ᱨᱮ ᱱᱚᱣᱟ ᱯᱮ ᱞᱟᱹᱭ ᱟᱠᱟᱫ ᱡᱮ, "ᱢᱟᱹᱡᱷᱤ ᱵᱟᱵᱟ, ᱱᱤᱛᱚᱜ ᱫᱚ ᱫᱤᱥᱚᱢ ᱨᱮ, ᱡᱮᱜᱮᱛ ᱨᱮ ᱱᱚᱣᱟ ᱠᱚ ᱠᱟᱹᱢᱤ ᱪᱟᱞᱟᱜ ᱠᱟᱱᱟ, ᱱᱚᱣᱟ ᱠᱚᱵᱚ ᱠᱟᱹᱢᱤᱭᱟ"? ᱚᱱᱟ ᱞᱮᱠᱟᱛᱮ ᱢᱟ ᱟᱵᱚᱣᱟᱜ ᱦᱚᱸ ᱫᱚᱥ ᱢᱮᱱᱟᱜᱼᱟ᱾ ᱢᱮᱱᱟᱜᱼᱟ ᱥᱮ ᱵᱟᱝ? ᱢᱟ ᱞᱟᱹᱭ ᱯᱮ᱾ ᱛᱮᱦᱮᱧ ᱟᱯᱮ ᱱᱚᱜᱼᱚᱭ ᱡᱮ ᱯᱮ ᱵᱟᱲᱟᱭ ᱠᱮᱫ ᱫᱚ, ᱱᱤᱛᱚᱜ ᱡᱩᱫᱤ ᱟᱯᱮ ᱟᱯᱮᱭᱟᱜ ᱟᱹᱛᱩ ᱨᱮ ᱥᱮᱱ ᱠᱟᱛᱮ ᱱᱚᱣᱟ ᱠᱟᱛᱷᱟ ᱠᱚ ᱵᱟᱝ ᱯᱮ ᱪᱚᱨᱪᱟᱭᱟ, ᱵᱟᱝ ᱯᱮ ᱞᱟᱹᱭᱟ, ᱛᱟᱦᱞᱮ ᱟᱯᱮᱭᱟᱜ ᱫᱚᱥ ᱦᱩᱭᱩᱜᱼᱟ ᱥᱮ ᱵᱟᱝ? ᱦᱮᱸ? ᱵᱟᱲᱟᱭ ᱠᱮᱜᱼᱟ ᱯᱮ ᱟᱨ ᱫᱚᱦᱚ ᱠᱟᱜ ᱱᱟᱯᱮ᱾ ᱱᱚᱣᱟ ᱫᱚ ᱡᱟᱦᱟᱸ ᱛᱤᱱᱟᱹᱜ ᱵᱚ ᱪᱟᱨᱪᱟᱣᱟ, ᱡᱟᱦᱟᱸ ᱛᱤᱱᱟᱹᱜ ᱵᱚ ᱯᱟᱥᱱᱟᱣᱟ, ᱩᱱᱟᱹᱜ ᱯᱟᱥᱱᱟᱜᱼᱟ᱾ ᱠᱟᱨᱚᱱ ᱡᱟᱦᱟᱸ ᱛᱤᱱᱟᱹᱜ ᱥᱟᱸᱜᱮ ᱦᱚᱲ ᱛᱮᱵᱚ ᱨᱚᱲᱟ, ᱛᱚᱵᱮ ᱮᱱᱟᱝ ᱜᱮ ᱚᱱᱟ ᱨᱮᱱᱟᱝ ᱠᱟᱹᱢᱤ ᱫᱚ ᱦᱩᱭᱩᱜᱼᱟ᱾ ᱟᱫᱚ ᱱᱚᱣᱟ ᱨᱮᱱᱟᱝ ᱡᱟᱦᱟᱸ ᱪᱟᱨᱪᱟᱣ, ᱚᱱᱟ ᱫᱚ ᱵᱟᱨ ᱵᱷᱟᱜᱽ ᱨᱮ ᱟᱵᱚ ᱫᱚ ᱠᱚᱨᱟᱣ ᱞᱟᱹᱠᱛᱤ ᱠᱟᱱᱟ᱾ ᱢᱤᱫᱴᱟᱝ ᱫᱚ ᱨᱩᱨᱟᱞ ᱰᱮᱵᱷᱞᱚᱯᱢᱮᱱᱴ ᱮᱱᱰ ᱯᱚᱧᱪᱟᱭᱮᱛᱤ ᱨᱟᱡᱽ, ᱟᱨ ᱢᱤᱫᱴᱟᱝ ᱫᱚ ᱠᱚᱞᱟ ᱥᱚᱝᱥᱠᱨᱤᱛᱤ ᱪᱚᱨᱪᱟ᱾ ᱱᱚᱣᱟ ᱤᱧ ᱱᱮᱦᱚᱨᱤᱧ ᱫᱚᱦᱚᱭᱟ ᱱᱚᱰᱮ ᱠᱷᱚᱱ, ᱱᱚᱰᱮ ᱯᱚᱱᱚᱛ ᱯᱟᱨᱜᱟᱱᱟ ᱢᱮᱱᱟᱭᱟ, ᱡᱮᱞᱟ ᱨᱮᱱ ᱯᱟᱨᱜᱟᱱᱟ ᱢᱮᱱᱟᱜ ᱠᱚᱣᱟ, ᱟᱵᱚ ᱜᱚᱵᱷᱢᱮᱱᱴ ᱴᱷᱮᱱ ᱰᱤᱢᱟᱱᱰ ᱵᱚ ᱫᱚᱦᱚᱭᱟ ᱡᱮ ᱟᱞᱮ ᱫᱚ ᱟᱹᱫᱤᱵᱟᱹᱥᱤ ᱠᱚᱞᱟ ᱥᱚᱝᱥᱠᱨᱤᱛᱤ ᱪᱚᱨᱪᱟ ᱠᱮᱱᱫᱨᱚ ᱮᱢᱟ ᱞᱮᱯᱮ, ᱡᱟᱦᱟᱸ ᱨᱮᱫᱚ ᱟᱞᱮᱭᱟᱜ ᱠᱚᱞᱟ ᱥᱚᱝᱥᱠᱨᱤᱛᱤ ᱞᱮ ᱪᱚᱨᱪᱟ ᱫᱟᱲᱮᱭᱟᱜᱼᱟ, ᱟᱨ ᱫᱚᱥᱟᱨ ᱫᱚ ᱪᱮᱫ, ᱡᱮ ᱨᱩᱨᱟᱞ ᱰᱮᱵᱷᱞᱚᱯᱢᱮᱱᱴ ᱮᱱᱰ ᱯᱚᱧᱪᱟᱭᱮᱛᱤ ᱨᱟᱡᱽ ᱨᱮᱭᱟᱜ ᱡᱟᱦᱟᱸ ᱨᱮ ᱴᱨᱮᱱᱤᱝ ᱦᱩᱭᱩᱜ ᱫᱚ, ᱚᱸᱰᱮ ᱟᱞᱮᱨᱮᱱ ᱢᱟᱹᱡᱷᱤ ᱠᱚ, ᱯᱟᱨᱜᱟᱱᱟ ᱠᱚ ᱴᱨᱮᱱᱤᱝ ᱠᱚᱯᱮ, ᱡᱟᱛᱮ ᱩᱱᱱᱚᱭᱚᱱ ᱨᱮᱱᱟᱝ ᱠᱚ ᱠᱟᱹᱢᱤ ᱫᱟᱲᱮᱭᱟᱜ ᱢᱟ᱾ ᱫᱟᱲᱮᱭᱟᱜᱼᱟ ᱵᱚ ᱛᱚ? ᱪᱮᱫ ᱯᱮ ᱞᱟᱹᱭᱮᱜᱼᱟ? ᱜᱟᱱᱚᱜᱼᱟ ᱛᱚ? ᱱᱤᱛᱚᱜ ᱱᱮᱥᱱᱟᱞ ᱤᱱᱥᱴᱤᱴᱤᱭᱩᱴ ᱨᱮ ᱢᱤᱫᱴᱟᱝ ᱪᱟᱞᱟᱜ ᱠᱟᱱᱟ, 8 ᱛᱟᱹᱨᱤᱠᱷ ᱦᱟᱹᱵᱤᱡ ᱞᱟᱥᱴ ᱰᱮᱴ ᱢᱮᱱᱟᱜᱼᱟ, ᱡᱟᱦᱟᱸ ᱫᱚ ᱢᱤᱰᱤᱭᱟ ᱯᱷᱚᱨ ᱨᱩᱨᱟᱞ ᱰᱮᱵᱷᱞᱚᱯᱢᱮᱱᱴ᱾ ᱤᱧ ᱫᱚ ᱚᱱᱟ ᱨᱤᱧ ᱯᱮᱨᱮᱡ ᱟᱠᱟᱜᱼᱟ, ᱟᱥᱟ ᱠᱚᱨᱤᱧ ᱦᱚᱭᱛᱳᱧ ᱪᱟᱞᱟᱜᱼᱟ ᱱᱟᱦᱟᱜ᱾ ᱡᱟᱦᱟᱸᱭ ᱠᱚ ᱡᱩᱫᱤ ᱱᱚᱣᱟ ᱨᱮ ᱤᱪᱪᱷᱟ ᱢᱮᱱᱟᱜᱼᱟ, ᱱᱤᱛᱚᱜ ᱦᱚᱸᱯᱮ ᱯᱮᱨᱮᱡ ᱫᱟᱲᱮᱭᱟᱜᱼᱟ᱾ ᱟᱫᱚ ᱢᱟ, ᱤᱧ ᱯᱟᱦᱴᱟ ᱠᱷᱚᱱ ᱡᱟᱦᱟᱸ ᱛᱤᱱᱟᱹᱜ ᱞᱟᱹᱭ ᱨᱮᱱᱟᱜ ᱥᱮ ᱡᱟᱦᱟᱸ ᱛᱤᱱᱟᱹᱜ ᱤᱛᱟᱹ ᱮᱨ ᱨᱮᱭᱟᱜ ᱤᱧᱟᱹᱜ ᱢᱚᱱᱮ ᱦᱩᱭᱩᱜ ᱠᱟᱱᱟ, ᱛᱮᱦᱮᱧ ᱫᱚ ᱱᱮᱰᱮ ᱵᱷᱳᱨ ᱜᱮ, ᱠᱟᱨᱚᱱ ᱢᱤᱫ ᱫᱤᱱ ᱛᱮ ᱟᱹᱰᱤ ᱰᱷᱮᱨ ᱮᱢ ᱞᱮᱠᱷᱟᱱ ᱛᱚ ᱵᱟᱝ ᱜᱟᱱᱚᱜᱼᱟ᱾ ᱡᱟᱦᱟᱸ ᱠᱚᱧ ᱞᱟᱹᱭᱟᱫ ᱯᱮ ᱫᱚ, ᱡᱩᱫᱤ ᱯᱮ ᱱᱳᱴ ᱠᱮᱜᱼᱟ, ᱞᱟᱹᱠᱛᱤ ᱡᱩᱫᱤ ᱯᱮ ᱢᱚᱱᱮ ᱟᱠᱟᱜᱼᱟ, ᱚᱱᱟ ᱟᱯᱮ ᱚᱲᱟᱜ ᱨᱮ ᱫᱩᱲᱩᱵ ᱠᱟᱛᱮ ᱢᱤᱢᱤᱫᱴᱟᱝ ᱯᱮ ᱥᱟᱨᱪᱟ ᱟᱯᱮᱭᱟᱜ ᱢᱳᱵᱟᱭᱤᱞ ᱨᱮ, ᱢᱤᱢᱤᱫ ᱡᱚᱛᱚ ᱡᱤᱱᱤᱥ ᱯᱮ ᱧᱟᱢᱟ᱾ ᱢᱤᱫᱴᱟᱝ ᱠᱟᱛᱷᱟ᱾ ᱫᱚᱥᱟᱨ ᱠᱟᱛᱷᱟ ᱫᱚ, ᱤᱧ ᱡᱟᱦᱟᱸ ᱜᱟᱭᱤᱰᱞᱟᱭᱤᱱ ᱠᱚᱧ ᱰᱟᱣᱩᱱᱞᱳᱰ ᱟᱠᱟᱫ ᱫᱚ, ᱟᱯᱮ ᱡᱩᱫᱤ ᱦᱳᱣᱟᱴᱥᱮᱯ ᱨᱮᱯᱮ ᱠᱚᱱᱴᱮᱠᱴᱟ, ᱤᱧ ᱚᱱᱟ ᱟᱯᱮ ᱦᱳᱣᱟᱴᱥᱮᱯ ᱨᱤᱧ ᱮᱢᱟ ᱯᱮᱭᱟ᱾ ᱟᱯᱮ ᱦᱚᱸ ᱚᱲᱟᱜ ᱨᱮ ᱛᱟᱵᱚ ᱯᱟᱲᱦᱟᱜ ᱯᱮ᱾ ᱥᱟᱱᱟᱢ ᱦᱚᱲᱛᱮ ᱡᱚᱠᱷᱚᱱ ᱱᱚᱣᱟ ᱵᱚ ᱯᱟᱲᱦᱟᱜᱼᱟ, ᱥᱟᱱᱟᱢ ᱦᱚᱲᱛᱮ ᱡᱩᱫᱤ ᱱᱚᱣᱟ ᱵᱚ ᱨᱚᱲᱟ, ᱟᱵᱚᱣᱟᱜ ᱢᱤᱢᱤᱫᱴᱟᱝ ᱟᱹᱛᱩ ᱩᱛᱱᱟᱹᱣ ᱫᱟᱲᱮᱭᱟᱜᱼᱟ, ᱩᱛᱱᱟᱹᱣ ᱫᱟᱲᱮᱭᱟᱜᱼᱟ ᱵᱚ᱾ ᱪᱮᱫᱟᱜ ᱥᱮ ᱤᱭᱩᱱᱟᱭᱴᱮᱰ ᱱᱮᱥᱚᱱ ᱠᱷᱚᱱ ᱦᱚᱸ ᱟᱹᱛᱩ ᱨᱮᱜᱮ ᱠᱟᱹᱢᱤ ᱠᱚ ᱥᱟᱵ ᱟᱠᱟᱜᱼᱟ, ᱟᱹᱛᱩ ᱪᱮᱛᱟᱱ ᱨᱮᱜᱮ ᱠᱚ ᱠᱟᱹᱢᱤ ᱠᱟᱱᱟ, ᱯᱚᱧᱪᱟᱭᱮᱛ ᱨᱮ, ᱵᱞᱚᱠ ᱨᱮ, ᱡᱮᱞᱟ ᱨᱮ, ᱡᱚᱛᱚ ᱟᱹᱛᱩ ᱪᱮᱛᱟᱱ ᱨᱮᱜᱮ ᱠᱚ ᱠᱟᱹᱢᱤ ᱠᱟᱱᱟ᱾ ᱟᱵᱚ ᱵᱟᱵᱚ ᱵᱟᱲᱟᱭ ᱛᱮ ᱟᱵᱚ ᱞᱮᱠᱟᱱᱟᱜ ᱰᱤᱢᱟᱱᱰ ᱵᱟᱵᱚ ᱠᱚᱨᱟᱣ ᱫᱟᱲᱮᱭᱟᱜ ᱠᱟᱱᱟ᱾ ᱟᱫᱚ ᱢᱟ, ᱱᱤᱭᱟᱹ ᱠᱚ ᱢᱮᱱ ᱠᱟᱛᱮ ᱜᱮ ᱤᱧᱟᱹᱜ ᱱᱚᱣᱟ ᱠᱟᱛᱷᱟᱧ ᱢᱩᱪᱟᱹᱫᱮᱜᱼᱟ᱾ ᱟᱥᱟᱭᱟᱹᱧ ᱦᱤᱡᱩᱜ ᱠᱟᱱ ᱫᱤᱱ ᱨᱮ ᱱᱚᱝᱠᱟ ᱜᱮ ᱟᱨᱦᱚᱸ ᱡᱟᱦᱟᱸᱭ ᱠᱚ ᱱᱚᱣᱟ ᱨᱮ ᱞᱟᱹᱠᱛᱤ ᱵᱚ ᱢᱚᱱᱮᱭᱟ, ᱱᱚᱝᱠᱟ ᱵᱚ ᱜᱟᱞᱢᱟᱨᱟᱣᱟ, ᱯᱟᱨᱜᱟᱱᱟ ᱵᱟᱵᱟ ᱛᱟᱠᱚ ᱠᱚ ᱥᱩᱡᱳᱜᱽ ᱟᱵᱚᱱᱟ᱾ ᱴᱷᱤᱠᱟ? ᱟᱫᱚ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾